ᱩᱱᱤ ᱦᱚᱸ ᱩᱱᱠᱩ ᱨᱮᱱ ᱟᱛᱳ ᱦᱚᱲ ᱠᱚ ᱞᱟᱹᱭᱫᱟ ᱡᱮ ᱥᱟᱹᱫᱷᱩ ᱨᱟᱢᱪᱟᱸᱫᱽ ᱢᱩᱨᱢᱩ ᱠᱤᱱᱛᱩ ᱥᱟᱨᱱᱟ ᱫᱷᱚᱨᱚᱢ ᱠᱟᱛᱷᱟᱭ, ᱢᱟᱱᱮ ᱥᱟᱹᱫᱷᱩ ᱨᱟᱢᱪᱟᱸᱫᱽ ᱢᱩᱨᱢᱩ ᱠᱤᱱᱛᱩ ᱟᱹᱫᱤᱵᱟᱹᱥᱤ ᱠᱚ ᱞᱟᱹᱜᱤᱫ ᱜᱮ ᱥᱟᱹᱨᱤ ᱫᱷᱚᱨᱚᱢ ᱠᱟᱛᱷᱟᱭ ᱨᱚᱲ ᱠᱟᱜᱼᱟ᱾ ᱥᱟᱹᱨᱤ ᱫᱷᱚᱨᱚᱢ ᱠᱟᱛᱷᱟ ᱚᱠᱚᱭ ᱞᱟᱹᱜᱤᱫ? ᱯᱩᱨᱟᱹ ᱟᱹᱫᱤᱵᱟᱹᱥᱤ ᱠᱚ ᱞᱟᱹᱜᱤᱫ᱾ ᱟᱨ ᱱᱩᱭ ᱡᱚᱭᱯᱟᱞ ᱥᱤᱝ ᱢᱩᱱᱰᱟ ᱟᱨ ᱯᱚᱱᱰᱤᱛ ᱨᱚᱜᱷᱩᱱᱟᱛᱷ ᱢᱩᱨᱢᱩ ᱦᱚᱸ ᱥᱟᱨᱱᱟ ᱫᱷᱚᱨᱚᱢ ᱠᱟᱛᱷᱟ ᱠᱤᱱ ᱞᱟᱹᱭ ᱠᱟᱜᱼᱟ ᱚᱠᱚᱭ ᱞᱟᱹᱜᱤᱫ? ᱯᱩᱨᱟᱹ ᱟᱹᱫᱤᱵᱟᱹᱥᱤ ᱞᱟᱹᱜᱤᱫ᱾ ᱟᱵᱟᱨ ᱛᱤᱦᱤᱧ ᱜᱟᱯᱟ ᱢᱤᱫᱴᱟᱝ ᱫᱚᱞ ᱠᱚ ᱦᱮᱡ ᱠᱟᱱᱟ, ᱟᱞᱮ ᱫᱚ ᱥᱟᱱᱛᱟᱲ ᱠᱚ ᱞᱟᱹᱜᱤᱫ ᱜᱮ ᱥᱟᱹᱨᱤ ᱫᱷᱚᱨᱚᱢ᱾ ᱟᱪᱪᱷᱟ, ᱚᱱᱟ ᱦᱚᱸ ᱜᱳᱞ ᱛᱟᱵᱚ ᱯᱮ᱾ ᱟᱫᱚ ᱢᱤᱫᱴᱟᱝ ᱟᱹᱰᱤ ᱩᱛᱟᱹᱨ ᱠᱚ ᱜᱟᱛᱮ ᱠᱟᱛᱮ ᱠᱚ ᱪᱟᱞᱟᱣ ᱮᱱᱟ, ᱫᱤᱞᱞᱤ ᱠᱚ ᱪᱟᱞᱟᱣ ᱮᱱᱟ 28 ᱛᱟᱹᱨᱤᱠᱷ, ᱟᱨ ᱱᱚᱛᱮ ᱢᱤᱫ ᱡᱳᱲᱳ, ᱦᱟᱱᱛᱮ ᱢᱤᱫ ᱡᱳᱲᱳ, ᱦᱟᱱᱛᱮ ᱢᱤᱫ ᱡᱳᱲᱳ ᱠᱟᱛᱮ ᱰᱮᱯᱩᱴᱮᱥᱚᱱ ᱠᱮᱫᱟ ᱠᱚ, ᱢᱮᱢᱳᱨᱮᱱᱰᱟᱢ ᱠᱚᱠᱚ ᱥᱳᱭ ᱦᱚᱪᱚ ᱠᱮᱫᱟ᱾ ᱟᱨ ᱡᱟᱦᱟᱸ ᱥᱚᱝᱜᱚᱴᱷᱚᱱ ᱧᱩᱛᱩᱢ ᱛᱮᱠᱚ ᱪᱟᱞᱟᱣ ᱞᱮᱱᱟ, ᱚᱸᱰᱮ ᱫᱚ ᱟᱨᱦᱚᱸ ᱚᱸᱰᱮ ᱵᱟᱨ ᱦᱟᱹᱴᱤᱧ ᱮᱱᱟ᱾ ᱚᱱᱟ ᱦᱚᱸ ᱩᱱᱤ ᱞᱟᱹᱭ ᱠᱮᱫᱟᱭ, ᱫᱮᱣ ᱠᱩᱢᱟᱨ ᱫᱷᱟᱱ, ᱟᱯᱮ ᱥᱳᱥᱟᱞ ᱢᱤᱰᱤᱭᱟ ᱨᱮᱯᱮ ᱧᱮᱞ ᱧᱟᱢᱮᱫ ᱜᱮᱭᱟ᱾ ᱟᱨ ᱦᱚᱨ ᱦᱚᱨ ᱛᱮ ᱯᱩᱨᱟᱹ ᱠᱚ ᱠᱟᱹᱯᱟᱹᱨᱤ ᱦᱤᱡᱩᱜ ᱠᱟᱱᱟ᱾ ᱴᱤᱠᱟᱨᱟᱢ ᱫᱚᱭ ᱞᱟᱹᱭᱟ, ᱜᱚᱵᱮᱥᱚᱠ ᱮ ᱞᱟᱹᱭᱟᱭ, ᱢᱮᱱᱫᱟᱭ, "ᱫᱷᱚᱨᱚᱢ ᱦᱩᱭᱮᱱ ᱟᱨ ᱵᱟᱝ ᱦᱩᱭᱮᱱ, ᱚᱯᱚᱢᱟᱱ ᱫᱚ ᱵᱟᱹᱧ ᱥᱟᱦᱟᱣ ᱫᱟᱲᱮᱭᱟᱜᱼᱟ᱾" ᱛᱟᱨ ᱢᱟᱱᱮ ᱪᱮᱫ? ᱴᱤᱠᱟᱨᱟᱢ ᱠᱚ ᱵᱤᱨᱳᱫᱷ ᱠᱟᱱᱟ ᱠᱚ, ᱛᱷᱨᱮᱴᱮᱱᱤᱝ ᱠᱚ ᱮᱢᱟᱭ ᱠᱟᱱᱟ, ᱠᱤᱱᱛᱩ ᱴᱤᱠᱟᱨᱟᱢ ᱠᱷᱟᱹᱴᱤ ᱦᱚᱲ ᱠᱟᱱᱟᱭ, ᱥᱟᱹᱨᱤ ᱠᱟᱛᱷᱟᱭ ᱞᱟᱹᱭ ᱟᱠᱟᱫᱟ᱾ ᱱᱚᱣᱟ ᱜᱮ ᱵᱤᱪᱟᱹᱨ ᱠᱟᱛᱷᱟ ᱫᱚ ᱠᱟᱱᱟ, ᱚᱱᱮ ᱡᱮ ᱯᱨᱚᱛᱤᱵᱟᱫ ᱟᱠᱟᱫᱟᱭ᱾ ᱠᱟᱨᱚᱱ ᱱᱩᱭ ᱥᱩᱵᱳᱫᱷ ᱦᱟᱸᱥᱫᱟ ᱡᱟᱦᱟᱸᱭ ᱥᱟᱹᱨᱤ ᱫᱷᱚᱨᱚᱢ ᱠᱚᱞᱟᱢ ᱠᱳᱰ ᱧᱩᱛᱩᱢ ᱛᱮᱫᱚ ᱵᱟᱭ ᱤᱫᱤ ᱟᱠᱟᱫ ᱠᱚᱣᱟ, ᱮᱴᱟᱜ ᱥᱚᱝᱜᱚᱴᱷᱚᱱ ᱧᱩᱛᱩᱢ ᱨᱮ ᱚᱸᱰᱮ ᱦᱮᱞᱟᱣ ᱠᱟᱛᱮ ᱢᱮᱥᱟ ᱟᱠᱟᱫ ᱠᱚᱣᱟ᱾ ᱵᱟᱠᱚ ᱨᱟᱹᱜᱤᱭᱟ? ᱦᱮᱸ? ᱱᱚᱸᱰᱮ ᱫᱚ ᱮᱴᱟᱜ ᱠᱟᱛᱮ ᱢᱤᱴᱤᱝ ᱟᱠᱟᱫ ᱠᱚᱣᱟᱭ, ᱯᱩᱨᱩᱞᱤᱭᱟᱹ ᱠᱚᱨᱮ, ᱚᱱᱟ ᱟᱨᱥᱟ ᱠᱚᱨᱮ ᱢᱤᱴᱤᱝ ᱦᱚᱴᱚ ᱟᱠᱟᱫᱟᱭ᱾ ᱴᱷᱤᱠ ᱜᱮᱭᱟ? ᱟᱨ ᱛᱤᱦᱤᱧ ᱦᱟᱸᱰᱮ ᱦᱮᱞᱟᱣ ᱠᱟᱛᱮ ᱟᱨᱚ ᱮᱴᱟᱜ ᱠᱚ ᱧᱮᱞ ᱮᱫᱟ, ᱟᱨᱮ ᱥᱟᱨᱱᱟ ᱫᱷᱚᱨᱚᱢ ᱡᱷᱟᱱᱰᱟ ᱦᱚᱸᱠᱚ ᱧᱮᱞ ᱮᱫᱟ, ᱟᱵᱟᱨ ᱟᱹᱫᱤᱵᱟᱹᱥᱤ ᱫᱷᱚᱨᱚᱢ ᱠᱚ ᱧᱮᱞ ᱮᱫᱟ ᱠᱚ᱾ ᱚᱱᱟᱭ ᱯᱨᱚᱛᱤᱵᱟᱫ ᱟᱠᱟᱫᱟ, ᱟᱫᱚ ᱠᱚ ᱢᱮᱱᱫᱟ ᱱᱩᱭ ᱵᱟᱭ ᱵᱷᱟᱞᱮᱭᱟ᱾ ᱢᱟᱱᱮ ᱚᱠᱚᱭ ᱵᱟᱭ ᱵᱷᱟᱞᱮᱭᱟ, ᱚᱱᱟ ᱫᱚ ᱫᱤᱥᱚᱢ ᱦᱚᱲ ᱠᱚ ᱵᱤᱪᱟᱹᱨᱟ, ᱦᱮᱸ ᱥᱮ? ᱟᱫᱚ ᱡᱟᱠ, ᱚᱱᱟ ᱫᱚ ᱩᱱᱠᱩᱣᱟᱜ ᱢᱮᱴᱟᱨ ᱠᱟᱱᱟ, ᱚᱱᱟ ᱚᱱᱛᱮ ᱵᱚᱦᱚᱜ ᱵᱟᱵᱚ ᱞᱚᱞᱚᱭᱟ, ᱟᱵᱚ ᱫᱚ ᱟᱵᱚᱣᱟᱜ ᱵᱚ ᱠᱟᱹᱢᱤᱭᱟ᱾ ᱠᱟᱹᱢᱤ ᱞᱮᱠᱷᱟᱱ ᱜᱮᱵᱚ ᱡᱤᱛᱠᱟᱹᱨ ᱦᱩᱭᱩᱜᱼᱟ᱾ ᱟᱫᱚ ᱪᱮᱫ ᱯᱮ ᱞᱟᱹᱭᱫᱟ, ᱟᱯᱮ ᱯᱮ ᱠᱟᱹᱢᱤᱭᱟ ᱛᱚ? ᱫᱮᱠ, ᱡᱩᱫᱤ ᱵᱟᱯᱮ ᱠᱟᱹᱢᱤᱭᱟ, ᱛᱟᱦᱚᱞᱮ ᱠᱷᱟᱱ ᱫᱚ ᱠᱤᱱᱛᱩ ᱥᱚᱢᱟᱡᱽ ᱫᱚ ᱵᱟᱭ ᱵᱚᱫᱚᱞᱚᱜᱼᱟ᱾ ᱵᱮᱠᱛᱤᱜᱚᱛᱚ ᱟᱢᱤᱡ ᱦᱚᱯᱚᱱᱮᱢ ᱯᱟᱲᱦᱟᱣ ᱦᱚᱪᱚ ᱠᱮᱫᱮᱭᱟ, ᱩᱱᱤ ᱪᱟᱹᱠᱨᱤ ᱠᱮᱫᱟ, ᱫᱚᱞᱟᱱ ᱚᱲᱟᱜ ᱮᱢ ᱵᱮᱱᱟᱣ ᱠᱮᱫᱟ, ᱟᱨ ᱩᱱᱤ ᱨᱮᱱ ᱜᱚᱲᱚᱢ ᱠᱚᱲᱟ ᱵᱤᱫᱟᱹᱞ ᱛᱮᱫᱚ ᱪᱟᱹᱠᱨᱤ ᱵᱟᱭ ᱧᱟᱢᱟ, ᱩᱱᱠᱩ ᱫᱤᱠᱩ ᱠᱚ ᱢᱚᱡᱽ ᱛᱮᱦᱚᱸ ᱵᱟᱠᱚ ᱵᱮᱵᱽᱥᱟ ᱦᱚᱪᱚ ᱢᱮᱭᱟ᱾ ᱢᱟᱱᱮ ᱨᱟᱦᱟᱭ ᱫᱚ ᱵᱟᱢ ᱧᱟᱢᱟ᱾ ᱤᱧ ᱫᱚᱢᱮᱧ ᱧᱮᱞ ᱠᱮᱫ ᱠᱚᱣᱟ, ᱟᱞᱮ ᱠᱚᱨᱮ ᱠᱚ ᱪᱟᱹᱠᱨᱤ ᱠᱮᱫᱟ ᱠᱚ, ᱟᱡ ᱵᱟᱵᱟᱭ ᱪᱟᱹᱠᱨᱤ ᱠᱮᱫᱟᱭ, ᱪᱟᱵᱟᱭᱮᱱᱟ, ᱟᱡ ᱨᱮᱱ ᱠᱚᱲᱟ ᱵᱮᱞᱟ ᱛᱮᱫᱚ ᱥᱮᱭ ᱚᱱᱠᱟ ᱜᱮ, ᱪᱮᱫ ᱞᱮᱠᱟ ᱟᱡ ᱨᱮᱱ, ᱟᱡ ᱵᱟᱹᱯᱩ ᱦᱟᱲᱟᱢ ᱚᱱᱠᱟ ᱟᱡ ᱵᱟᱵᱟᱭ ᱪᱟᱹᱠᱨᱤ ᱠᱮᱫᱟ, ᱡᱚᱢ ᱠᱮᱫᱟ ᱠᱚ, ᱧᱩ ᱠᱮᱫᱟ ᱠᱚ, ᱠᱷᱩᱵ ᱠᱚᱢ ᱪᱷᱤᱞᱟ ᱪᱷᱤᱞᱟ ᱫᱚᱠᱚ ᱵᱟᱱᱟ ᱦᱚᱴᱚ ᱟᱠᱟᱫ ᱠᱚᱣᱟ᱾ ᱱᱤᱛᱚᱜ ᱟᱵᱚ ᱵᱤᱪᱟᱹᱨ ᱵᱚᱫᱚᱞ ᱦᱩᱭᱩᱜᱼᱟ᱾ An idea can change your society, an idea can change your life. ᱟᱢ ᱡᱩᱫᱤ ᱵᱤᱪᱟᱹᱨᱟᱢ, ᱟᱢᱟᱜ ᱵᱤᱪᱟᱹᱨ ᱛᱮᱜᱮ ᱡᱚᱛᱚᱣᱟᱜ ᱵᱚᱫᱚᱞᱚᱜᱼᱟ᱾ ᱡᱩᱫᱤ ᱵᱟᱯᱮ ᱵᱤᱪᱟᱹᱨᱟ, ᱪᱮᱫ ᱦᱚᱸ ᱵᱟᱭ ᱦᱩᱭᱩᱜᱼᱟ᱾ ᱟᱨ ᱡᱩᱫᱤ ᱯᱮ ᱜᱟᱹᱲᱤᱭᱟᱜᱼᱟ, ᱟᱯᱮ ᱫᱚ ᱵᱟᱰᱟᱭ ᱠᱟᱛᱮ ᱡᱟᱦᱟᱸᱭ ᱵᱟᱭ ᱠᱟᱹᱢᱤ, ᱡᱟᱦᱟᱸᱭ ᱚᱱᱮ ᱵᱟᱠᱚ ᱢᱮᱱᱟ, ᱢᱟᱱᱮ ᱡᱟᱜᱮ ᱜᱷᱩᱢᱟ, ᱦᱮᱸ ᱵᱟᱝ? ᱜᱤᱛᱤᱡ ᱟᱠᱟᱱᱟᱢ, ᱵᱷᱟᱝ ᱟᱠᱟᱫᱟᱢ, ᱤᱧ ᱫᱚᱧ ᱡᱟᱹᱯᱤᱫ ᱮᱫᱟ, ᱠᱤᱱᱛᱩ ᱟᱢ ᱫᱚ ᱡᱚᱛᱚ ᱜᱮᱢ ᱟᱸᱡᱚᱢ ᱮᱫᱟ᱾ ᱛᱟᱦᱞᱮ ᱠᱤᱱᱛᱩ ᱚᱱᱟ ᱫᱚ ᱥᱚᱵᱪᱮᱭᱮ ᱥᱚᱨᱤᱨ ᱯᱚᱠᱠᱷᱮ ᱵᱮᱥᱤ ᱠᱷᱚᱛᱤᱠᱚᱨ ᱠᱟᱱᱟ, ᱦᱮᱸ ᱥᱮ ᱵᱟᱝ? ᱜᱤᱛᱤᱡ ᱠᱟᱛᱮᱢ ᱡᱟᱹᱯᱤᱫᱟ, ᱴᱷᱤᱠ ᱜᱮᱭᱟ, ᱡᱮᱜᱮ ᱜᱷᱩᱢᱟ ᱦᱩᱭᱩᱜ ᱠᱟᱱᱟ, ᱥᱚᱨᱤᱨ ᱯᱚᱠᱠᱷᱮ ᱫᱚ ᱠᱷᱩᱵ ᱠᱷᱚᱛᱤᱠᱚᱨ᱾ ᱚᱱᱠᱟ ᱵᱟᱰᱟᱭ ᱠᱟᱛᱮ ᱡᱩᱫᱤ ᱵᱟᱯᱮ ᱠᱟᱹᱢᱤᱭᱟ, ᱥᱚᱢᱟᱡᱽ ᱨᱮᱱᱟᱜ ᱠᱷᱚᱛᱤᱠᱚᱨ, ᱟᱯᱮᱭᱟᱜ ᱦᱚᱸ ᱠᱷᱚᱛᱤᱠᱚᱨ, ᱟᱯᱮ ᱨᱮᱱ ᱦᱟᱯᱮᱱ ᱫᱤᱱ ᱨᱮᱱ ᱯᱚᱯᱚᱝᱲᱟᱜ ᱠᱷᱚᱛᱤᱠᱚᱨ᱾ ᱱᱚᱰᱮ ᱫᱚ ᱥᱩᱫᱷᱩ ᱟᱢ ᱞᱟᱹᱜᱤᱫ ᱫᱚ ᱵᱟᱢ ᱠᱟᱹᱢᱤ ᱠᱟᱱᱟ, ᱥᱚᱢᱟᱡᱽ ᱞᱟᱹᱜᱤᱫ ᱮᱢ ᱠᱟᱹᱢᱤ ᱠᱟᱱᱟ᱾ ᱟᱨ ᱥᱩᱫᱷᱩ ᱥᱚᱢᱟᱡᱽ ᱞᱟᱹᱜᱤᱫ ᱫᱚ ᱵᱟᱢ ᱠᱟᱹᱢᱤ ᱠᱟᱱᱟ, ᱟᱢ ᱞᱟᱹᱜᱤᱫ ᱦᱚᱸᱢ ᱠᱟᱹᱢᱤ ᱠᱟᱱᱟ᱾ ᱚᱱᱟ ᱵᱩᱡᱽ ᱨᱮᱱᱟᱜ ᱵᱤᱥᱚᱭ ᱢᱮᱱᱟᱜᱼᱟ, ᱦᱮᱸ ᱥᱮ ᱵᱟᱝ? ᱵᱟᱝᱞᱟ ᱛᱮᱠᱚ ᱞᱟᱹᱭᱟ, "ᱰᱷᱮᱨ ᱠᱷᱟᱵᱤ ᱛᱚ ᱠᱚᱢ ᱠᱷᱟᱵᱤ, ᱟᱨ ᱠᱚᱢ ᱠᱷᱟᱵᱤ ᱛᱚ ᱰᱷᱮᱨ ᱠᱷᱟᱵᱤ᱾" ᱚᱱᱟ ᱯᱮ ᱵᱩᱡᱷᱟᱹᱣᱟ? ᱰᱷᱮᱨ ᱠᱷᱟᱵᱤ ᱛᱚ ᱠᱚᱢ ᱠᱷᱟᱵᱤ, ᱟᱨ ᱠᱚᱢ ᱠᱷᱟᱵᱤ ᱛᱚ ᱰᱷᱮᱨ ᱠᱷᱟᱵᱤ᱾ ᱵᱚᱦᱚᱜ ᱜᱷᱩᱨ ᱜᱷᱩᱨᱟᱹᱣ ᱠᱟᱱ ᱛᱟᱭᱟ, ᱢᱮᱱᱫᱟᱭ, "ᱱᱩᱭ ᱦᱚᱲ ᱪᱮᱫ ᱮ ᱢᱤᱛᱟᱹᱧ ᱠᱟᱱᱟ?" ᱢᱮᱱᱫᱟᱭ, ᱠᱚᱢ ᱠᱚᱢ ᱛᱮ ᱡᱩᱫᱤᱢ ᱡᱚᱢᱟ, ᱛᱟᱦᱞᱮ ᱰᱷᱮᱨ ᱫᱤᱱᱮᱢ ᱵᱟᱧᱪᱟᱜᱼᱟ, ᱰᱷᱮᱨᱮᱢ ᱡᱚᱢᱟ᱾ ᱟᱨ ᱰᱷᱮᱨ ᱰᱷᱮᱨ ᱡᱩᱫᱤᱢ ᱡᱚᱢᱟ, ᱨᱳᱜᱽ ᱦᱩᱭ ᱟᱢᱟ, ᱟᱫᱷᱟ ᱫᱤᱱᱮᱢ ᱯᱷᱩᱴᱩᱜᱼᱟ, ᱵᱟᱢ ᱡᱚᱢ ᱫᱟᱲᱮᱭᱟᱜᱼᱟ, ᱦᱟᱱᱟ ᱱᱟᱣᱟ ᱠᱚ ᱯᱟᱞᱚᱱ ᱢᱮ, ᱛᱟᱦᱞᱮ ᱠᱚᱢᱮᱢ ᱡᱚᱢᱟ᱾ ᱚᱱᱠᱟᱜᱮ ᱟᱢᱨᱮᱱ ᱵᱷᱚᱵᱤᱥᱥᱚᱛ ᱨᱮᱱ ᱯᱚᱯᱚᱝᱲᱟ ᱠᱚ ᱞᱟᱹᱜᱤᱫ ᱡᱩᱫᱤ ᱟᱢᱮᱢ ᱠᱟᱹᱢᱤᱭᱟ, ᱛᱟᱦᱞᱮ ᱟᱢᱨᱮᱱ ᱯᱚᱯᱚᱝᱲᱟ ᱴᱷᱤᱠ ᱠᱚ ᱛᱟᱦᱮᱱᱟ᱾ ᱟᱨ ᱡᱩᱫᱤ ᱵᱟᱢ ᱠᱟᱹᱢᱤᱭᱟ, ᱛᱟᱦᱞᱮ ᱠᱷᱟᱱ ᱟᱢᱨᱮᱱ ᱯᱚᱯᱚᱝᱲᱟ ᱦᱚᱸᱠᱚ ᱠᱷᱚᱛᱤᱜᱼᱟ᱾ ᱠᱟᱨᱚᱱ ᱥᱚᱢᱟᱡᱽ ᱫᱚ ᱟᱢᱨᱮᱱ ᱯᱚᱯᱚᱝᱲᱟ ᱥᱟᱶ ᱥᱚᱢᱟᱡᱟᱜ ᱥᱟᱹᱜᱟᱹᱭ ᱢᱮᱱᱟᱜᱼᱟ, ᱦᱮᱸ ᱥᱮ? ᱟᱫᱚ ᱡᱩᱫᱤ ᱵᱤᱪᱟᱹᱨ ᱯᱮ, ᱟᱯᱮ ᱫᱚ ᱤᱧᱟᱹᱜ ᱦᱤᱥᱟᱹᱵ ᱛᱮᱫᱚ ᱡᱟᱦᱟᱸ ᱛᱤᱱᱟᱹᱜ ᱜᱮ ᱢᱮᱱᱟᱜ ᱯᱮ, ᱥᱚᱢᱟᱡᱽ ᱨᱮᱱ ᱟᱹᱰᱤ ᱢᱩᱞᱞᱚᱵᱟᱱ ᱦᱚᱲ ᱠᱟᱱᱟ ᱯᱮ᱾ ᱥᱟᱞᱠᱷᱟᱱ ᱢᱩᱨᱢᱩᱭ ᱞᱟᱹᱭᱫᱟ, ᱟᱯᱮ ᱫᱚ ᱢᱤᱢᱤᱫ ᱜᱚᱴᱟᱝ ᱨᱟᱡᱟ ᱨᱟᱢ ᱢᱳᱦᱚᱱ ᱨᱟᱭ ᱠᱟᱱᱟ ᱯᱮ, ᱢᱤᱢᱤᱫ ᱜᱚᱴᱟᱝ ᱥᱚᱢᱟᱡᱽ ᱵᱟᱧᱪᱟᱜ ᱨᱮᱱ ᱦᱚᱲ ᱠᱟᱱᱟ ᱯᱮ᱾ ᱟᱨ ᱡᱩᱫᱤ ᱵᱟᱯᱮ ᱠᱟᱹᱢᱤᱭᱟ, ᱛᱟᱦᱞᱮ ᱟᱯᱮ ᱫᱚ ᱠᱤᱱᱛᱩ ᱥᱚᱢᱟᱡᱽ ᱢᱟᱰᱟᱨᱟᱨ ᱠᱟᱱᱟ ᱯᱮ, ᱥᱚᱢᱟᱡᱽ ᱜᱚᱜᱚᱡ ᱦᱚᱲ ᱠᱟᱱᱟ ᱯᱮ᱾ ᱵᱤᱪᱟᱹᱨ ᱯᱮ, ᱟᱯᱮᱭᱟᱜ ᱠᱟᱹᱢᱤ ᱛᱮ ᱡᱷᱟᱲᱠᱷᱚᱸᱰ ᱨᱮ ᱨᱟᱡᱽ ᱵᱷᱟᱥᱟ ᱦᱩᱭᱩᱜᱼᱟ, ᱟᱯᱮᱭᱟᱜ ᱠᱟᱹᱢᱤ ᱛᱮ ᱫᱷᱚᱨᱚᱢ ᱨᱮᱭᱟᱜ ᱠᱚᱞᱟᱢ ᱠᱳᱰ ᱦᱩᱭᱩᱜᱼᱟ, ᱟᱯᱮᱭᱟᱜ ᱠᱟᱹᱢᱤ ᱛᱮ ᱥᱚᱢᱟᱡᱽ ᱨᱮᱱᱟᱜ ᱵᱟᱹᱲᱤᱡ ᱡᱤᱱᱤᱥ ᱥᱟᱦᱟᱜᱼᱟ᱾ ᱡᱮᱭᱥᱮ ᱦᱟᱺᱰᱤ ᱵᱚᱸᱜᱟ, ᱦᱟᱺᱰᱤ ᱫᱚ ᱯᱟᱹᱦᱤᱞ ᱠᱚ ᱵᱚᱸᱜᱟ ᱞᱮᱫᱟ, ᱯᱟᱹᱦᱤᱞ ᱞᱮᱠᱟ ᱱᱮᱛᱟᱨ ᱢᱮᱱᱟᱜᱼᱟ? ᱯᱟᱹᱦᱤᱞ ᱫᱚ ᱡᱟᱨᱮ ᱡᱟᱱᱦᱮ ᱯᱚᱴᱚᱢ ᱦᱟᱺᱰᱤ ᱪᱮᱫ ᱨᱮᱠᱤᱱ ᱫᱚᱦᱚ ᱞᱮᱫᱟ? ᱞᱟᱲ ᱥᱟᱠᱟᱢ ᱨᱮ᱾ ᱱᱮᱛᱟᱨ ᱞᱟᱲ ᱥᱟᱠᱟᱢ ᱢᱮᱱᱟᱜᱼᱟ? ᱦᱮᱸ? ᱞᱟᱲ ᱥᱟᱠᱟᱢ ᱢᱮᱱᱟᱜᱼᱟ? ᱟᱯᱮ ᱱᱚᱣᱟ ᱠᱚᱫᱚ ᱵᱩᱨᱩ ᱫᱤᱥᱚᱢ ᱠᱟᱱᱟ, ᱢᱮᱱᱟᱜᱼᱟ, ᱦᱮᱸ ᱵᱟᱝ? ᱟᱞᱮ ᱠᱚᱨᱮ ᱴᱟᱺᱰᱤ ᱫᱤᱥᱚᱢ, ᱞᱟᱲ ᱥᱟᱠᱟᱢ ᱢᱮᱱᱟᱜᱼᱟ? ᱟᱞᱮ ᱠᱚᱨᱮ ᱞᱟᱲ ᱥᱟᱠᱟᱢ ᱧᱮᱞ ᱵᱟᱞᱮ ᱧᱮᱞ ᱩᱨᱩᱢᱟ, ᱪᱮᱫ ᱠᱚ ᱢᱮᱛᱟᱜᱼᱟ, ᱦᱮᱸ ᱥᱮ? ᱟᱫᱚ ᱱᱚᱣᱟ ᱠᱚᱨᱮ ᱫᱚ ᱨᱟᱹᱱᱩ ᱨᱟᱱ ᱢᱮᱱᱟᱜᱼᱟ, ᱦᱮᱸ ᱥᱮ? ᱟᱫᱚ ᱛᱤᱦᱤᱧ ᱜᱟᱯᱟ ᱫᱚ ᱛᱟᱦᱞᱮ ᱡᱚᱠᱷᱚᱱ ᱵᱟᱦᱟᱭᱚᱜ ᱟᱢ, ᱥᱚᱨᱦᱟᱭᱚᱜ ᱟᱢ, ᱡᱟᱦᱟᱸ ᱞᱮᱠᱟᱢ ᱥᱮᱫᱟᱭ ᱫᱚ ᱚᱱᱟ ᱯᱤᱞᱪᱩ ᱦᱟᱲᱟᱢ ᱯᱤᱞᱪᱩ ᱵᱩᱲᱦᱤ ᱵᱤᱫᱟᱹᱞ ᱨᱮᱫᱚ ᱞᱟᱲ ᱥᱟᱠᱟᱢ ᱯᱚᱴᱚᱢ ᱦᱟᱺᱰᱤ ᱛᱮ ᱯᱚᱴᱚᱢ ᱦᱚᱪᱚ ᱞᱮᱫ ᱠᱤᱱᱟᱹᱭ ᱟᱨ ᱨᱟᱹᱱᱩ ᱨᱟᱱ ᱟᱛᱮ, ᱟᱨ ᱚᱱᱟᱭ ᱪᱚᱰᱚᱨ ᱦᱚᱪᱚ ᱠᱮᱫ ᱠᱤᱱᱟ, ᱟᱹᱠᱤᱱ ᱠᱤᱱ ᱧᱩ ᱠᱟᱜᱼᱟ, ᱵᱩᱞ ᱮᱱᱟ ᱠᱤᱱ᱾ ᱠᱟᱨᱟᱢ ᱵᱤᱱᱛᱤ ᱨᱮ ᱚᱱᱟ ᱵᱚ ᱵᱟᱰᱟᱭ ᱫᱟᱲᱮᱭᱟᱜ ᱠᱟᱱᱟ᱾ ᱟᱫᱚ ᱛᱤᱦᱤᱧ ᱜᱟᱯᱟ ᱫᱚ ᱞᱟᱲ ᱥᱟᱠᱟᱢ ᱨᱮ ᱦᱟᱺᱰᱤ ᱵᱚ ᱫᱚᱦᱚᱭᱮᱫᱟ? ᱦᱮᱸ? ᱪᱮᱫ ᱨᱮᱵᱚ ᱫᱚᱦᱚᱭᱮᱫᱟ? ᱴᱩᱠᱩᱡ ᱨᱮᱵᱚ ᱫᱚᱦᱚᱭᱮᱫᱟ᱾ ᱪᱮᱫ ᱴᱩᱠᱩᱡ ᱨᱮ? ᱦᱟᱥᱟ ᱴᱩᱠᱩᱡ ᱨᱮ᱾ ᱟᱪᱪᱷᱟ, ᱦᱟᱥᱟ ᱴᱩᱠᱩᱡ ᱫᱚ ᱚᱠᱚᱭ ᱨᱟᱯᱟᱜᱟᱭ? ᱟᱪᱪᱷᱟ, ᱠᱩᱝᱠᱟᱹᱞ ᱡᱚᱠᱷᱚᱱᱮ ᱨᱟᱯᱟᱜᱟᱭ, ᱟᱞᱮ ᱠᱚᱨᱮ ᱫᱚ ᱚᱱᱟ ᱡᱟᱦᱟᱸ ᱨᱮ ᱦᱚᱲ ᱠᱚ ᱜᱚᱡ ᱠᱚᱣᱟ, ᱜᱚᱡ ᱢᱚᱲᱟᱣᱟᱜ ᱛᱷᱚᱲᱟ ᱠᱩᱭᱞᱟᱹ ᱠᱚ ᱤᱫᱤᱭᱟ ᱟᱨ ᱚᱱᱟ ᱠᱚ ᱞᱟᱜᱟᱣᱟ ᱟᱨ ᱠᱚ ᱨᱟᱯᱟᱜᱟ᱾ ᱟᱫᱚ ᱚᱱᱟ ᱴᱩᱠᱩᱡ ᱨᱮ ᱡᱚᱠᱷᱚᱱ ᱚᱱᱟ ᱦᱟᱺᱰᱤᱢ ᱫᱚᱦᱚᱭᱟ, ᱟᱢᱤᱡ ᱵᱚᱸᱜᱟ ᱚᱱᱟ ᱧᱩᱭᱟ, ᱚᱱᱟ ᱪᱷᱩᱛ ᱦᱟᱺᱰᱤ? ᱟᱢ ᱨᱟᱹᱱᱩᱢ ᱫᱚᱦᱚ ᱟᱠᱟᱫᱟ ᱠᱤᱨᱤᱧ ᱨᱟᱹᱱᱩ ᱛᱮ? ᱟᱵᱟᱨ ᱱᱮᱛᱟᱨ ᱢᱟ ᱦᱟᱺᱰᱤ ᱵᱚᱫᱚᱞ ᱛᱮ ᱪᱤᱠᱟ ᱠᱟᱛᱮ ᱠᱚ ᱯᱩᱨᱟᱹ ᱯᱟᱹᱣᱨᱟᱹ᱾ ᱯᱟᱹᱣᱨᱟᱹ ᱢᱮᱱᱟᱜᱼᱟ ᱥᱮ ᱵᱟᱝ? ᱠᱤᱪᱷᱩ ᱫᱤᱱ ᱯᱚᱨ ᱫᱚᱢ ᱧᱮᱞᱟ ᱡᱮ ᱮᱠᱫᱚᱢ ᱦᱟᱱᱮ ᱤᱝᱞᱤᱥ ᱯᱟᱹᱣᱨᱟᱹ ᱠᱚ ᱪᱚᱰᱚᱨ ᱮᱫᱟ᱾ ᱛᱤᱦᱤᱧ ᱜᱟᱯᱟ ᱵᱷᱟᱸᱰᱟᱱ ᱠᱚᱨᱮ ᱧᱮᱞᱮᱫ ᱠᱚᱣᱟ ᱯᱟᱹᱣᱨᱟᱹ, ᱤᱝᱞᱤᱥ ᱯᱟᱹᱣᱨᱟᱹ ᱠᱚ ᱟᱹᱜᱩᱭᱮᱫᱟ᱾ ᱢᱟ ᱛᱚᱵᱮ ᱛᱷᱚᱲᱟ ᱠᱚ ᱪᱚᱰᱚᱨᱟᱜ ᱠᱟᱱᱟ᱾ ᱟᱨ ᱯᱟᱹᱣᱨᱟᱹ ᱫᱚ ᱪᱮᱫ ᱡᱩᱴᱤᱡ ᱟᱠᱟᱣᱫᱟ? ᱦᱮᱸᱥᱮ? ᱱᱮᱥᱟ ᱧᱩᱛᱩᱢ ᱛᱮ, ᱚᱱᱟ ᱦᱚᱸ ᱵᱚᱸᱜᱟ ᱧᱩᱛᱩᱢ ᱛᱮ ᱠᱚ ᱡᱩᱴᱤᱡᱟᱜ ᱠᱟᱱᱟ᱾ ᱟᱫᱚ 50 ᱵᱚᱪᱷᱚᱨ ᱯᱚᱨ ᱫᱚ ᱟᱵᱚᱨᱮᱱ ᱜᱚᱲᱚᱢ ᱠᱚᱲᱟ ᱠᱚ ᱪᱮᱫ ᱠᱚ ᱞᱟᱹᱭᱟ? "ᱫᱷᱟᱹᱨ, ᱤᱧ ᱵᱟᱯᱩᱧ ᱧᱮᱞ ᱟᱠᱟᱫᱮ, ᱤᱧ ᱵᱟᱵᱟᱧ ᱧᱮᱞ ᱟᱠᱟᱫᱮ ᱤᱝᱞᱤᱥ ᱯᱟᱹᱣᱨᱟᱹ ᱪᱚᱰᱚᱨ", ᱟᱨ ᱠᱚ ᱢᱮᱱᱫᱟ, "ᱵᱟᱝ, ᱤᱝᱞᱤᱥ ᱯᱟᱹᱣᱨᱟᱹ ᱜᱮ ᱟᱵᱚᱣᱟᱜ ᱫᱚ ᱥᱚᱢᱟᱡᱽ ᱨᱮᱱᱟᱜ ᱠᱟᱱᱟ, ᱱᱚᱣᱟ ᱜᱮ ᱟᱵᱚᱣᱟᱜ ᱫᱷᱚᱨᱚᱢ ᱨᱮᱱᱟᱜ ᱠᱟᱱᱟ᱾" ᱞᱟᱹᱭ ᱠᱚ ᱥᱮ ᱵᱟᱠᱚ ᱞᱟᱹᱭᱟ? ᱥᱚᱢᱟᱡᱽ ᱵᱮᱵᱚᱥᱛᱷᱟ ᱚᱠᱚᱭ ᱵᱟᱹᱲᱤᱡ ᱦᱚᱴᱚ ᱠᱟᱜ ᱠᱟᱱᱟ? ᱟᱢ ᱱᱤᱡᱮ ᱜᱮᱢ ᱵᱟᱹᱲᱤᱡ ᱦᱚᱴᱚ ᱠᱟᱜ ᱠᱟᱱᱟ᱾ ᱟᱵᱚ ᱵᱚ ᱵᱟᱹᱲᱤᱡ ᱦᱚᱴᱚ ᱠᱟᱜ ᱠᱟᱱᱟ ᱥᱮ ᱵᱟᱝ? ᱛᱟᱦᱞᱮ ᱚᱱᱟᱛᱮ ᱥᱟᱞᱠᱷᱟᱱ ᱢᱩᱨᱢᱩᱭ ᱞᱟᱹᱭᱫᱟ, ᱡᱮᱛᱮ ᱥᱚᱢᱟᱡᱽ ᱨᱮᱜᱮ ᱵᱟᱹᱲᱤᱡᱟᱜ ᱢᱮᱱᱟᱜᱼᱟ, ᱵᱮᱥᱟᱜ ᱢᱮᱱᱟᱜᱼᱟ, ᱵᱮᱥᱟᱜ ᱫᱚᱵᱚ ᱫᱚᱦᱚᱭᱟ, ᱵᱟᱹᱲᱤᱡᱟᱜ ᱫᱚᱵᱚᱱ ᱥᱟᱦᱟᱭᱟ᱾ ᱛᱟᱦᱞᱮ ᱦᱟᱺᱰᱤ ᱱᱤᱭᱟᱹ ᱡᱩᱜᱽ ᱨᱮ ᱵᱚᱭᱦᱟ ᱵᱚᱭᱦᱟ ᱵᱟᱵᱚ ᱵᱟᱯᱞᱟᱜ ᱠᱟᱱᱟ, ᱡᱟᱹᱛ ᱯᱟᱹᱨᱤᱥ ᱵᱚ ᱦᱟᱹᱴᱤᱧ ᱟᱠᱟᱱᱟ, ᱠᱳᱴᱤ ᱠᱳᱴᱤ ᱵᱚ ᱦᱩᱭ ᱟᱠᱟᱱᱟ᱾ ᱟᱫᱚ ᱱᱤᱛᱚᱜ ᱚᱱᱟ ᱵᱟᱯᱞᱟ ᱨᱮᱱᱟᱜ ᱢᱟᱹᱱᱢᱤ ᱵᱟᱹᱲ ᱨᱮᱱᱟᱜ ᱫᱚᱨᱠᱟᱨ ᱵᱟᱹᱱᱩᱜᱼᱟ᱾ ᱥᱚᱨᱠᱟᱨ ᱮ ᱢᱮᱱᱫᱟ, ᱠᱚᱢᱟᱣ, 10-12ᱴᱤ ᱠᱟᱛᱮ ᱟᱞᱚᱯᱮ ᱜᱤᱫᱽᱨᱟᱹ ᱠᱚᱣᱟ, ᱵᱟᱨᱭᱟ ᱠᱟᱛᱮ ᱜᱤᱫᱽᱨᱟᱹ ᱠᱚᱯᱮ, ᱯᱮᱭᱟ ᱯᱮ ᱜᱤᱫᱽᱨᱟᱹ ᱞᱮᱠᱚ ᱠᱷᱟᱡ ᱵᱟᱹᱧ ᱮᱢᱟ ᱯᱮᱭᱟ, ᱚᱫᱷᱤᱠᱟᱨ ᱠᱚ ᱵᱟᱹᱧ ᱮᱢᱟ ᱯᱮᱭᱟ, ᱨᱮᱥᱚᱱ ᱯᱷᱮᱥᱚᱱ ᱚᱞᱚᱜ ᱯᱟᱲᱦᱟᱣ ᱥᱤᱠᱠᱷᱟ ᱵᱮᱵᱚᱥᱛᱷᱟ ᱠᱚᱧ ᱵᱚᱱᱫᱚᱭᱟ, ᱢᱮᱱᱫᱟᱭ ᱥᱮ ᱵᱟᱝ? ᱚᱱᱟ ᱢᱤᱫ ᱫᱤᱱ ᱦᱤᱞᱳᱜ ᱟᱹᱭᱤᱱ ᱨᱮ ᱦᱤᱡᱩᱜᱼᱟ, ᱡᱚᱵᱚᱨ ᱠᱟᱛᱮ ᱱᱟᱦᱟᱜ ᱜᱤᱫᱽᱨᱟᱹ ᱠᱚ ᱟᱴᱚᱠ ᱠᱚ ᱛᱟᱵᱚᱱᱟ᱾ ᱦᱤᱡᱩᱜ ᱠᱟᱱᱟ ᱥᱮ ᱵᱟᱝ? ᱛᱟᱦᱞᱮ ᱥᱮᱫᱟᱭ ᱞᱮᱠᱟ ᱢᱮᱱᱟᱜᱼᱟ? ᱥᱮᱫᱟᱭ ᱫᱚ ᱯᱟᱸᱪ ᱪᱷᱚᱴᱤ ᱥᱟᱛᱴᱤ 10ᱴᱤ ᱦᱟᱹᱵᱤᱡ ᱠᱚ ᱜᱤᱫᱽᱨᱟᱹ ᱡᱚᱝ ᱠᱟᱱᱟ, ᱦᱮᱸ ᱥᱮ ᱵᱟᱝ? ᱱᱮᱛᱟᱨ ᱚᱱᱠᱟ ᱜᱟᱱᱚᱜ ᱠᱟᱱᱟ? ᱛᱟᱦᱞᱮ ᱥᱮᱫᱟᱭ ᱞᱮᱠᱟ ᱢᱮᱱᱟᱜ ᱵᱚᱱᱟ? ᱥᱮᱫᱟᱭ ᱞᱮᱠᱟ ᱫᱚ ᱢᱚᱪᱟᱛᱮ ᱢᱮᱱᱟᱜ ᱵᱚᱱᱟ, ᱡᱚᱛᱚ ᱵᱚᱫᱚᱞ ᱟᱠᱟᱱᱟ᱾ ᱠᱷᱟᱹᱞᱤ ᱵᱟᱵᱚ ᱮᱠᱥᱮᱯᱴ, ᱟᱵᱚᱨᱮᱱ ᱥᱚᱢᱟᱡᱽ ᱵᱮᱵᱚᱥᱛᱷᱟ ᱦᱚᱲ ᱟᱹᱣᱨᱤ ᱠᱚ ᱮᱠᱥᱮᱯᱴᱟ᱾ ᱟᱫᱚ ᱤᱧ ᱤᱭᱩᱴᱤᱭᱩᱵ ᱠᱚᱧ ᱧᱮᱞᱟ, ᱤᱭᱩᱴᱤᱭᱩᱵ ᱠᱚᱨᱮ ᱠᱚ ᱞᱟᱹᱭᱟ, ᱠᱤᱪᱷᱩ ᱤᱭᱩᱴᱤᱭᱩᱵᱟᱨ ᱢᱮᱱᱟᱜ ᱠᱚᱣᱟ ᱟᱨ ᱠᱤᱪᱷᱩ ᱩᱱᱠᱩ ᱵᱩᱫᱽᱫᱷᱤᱡᱤᱵᱤ ᱢᱮᱱᱟᱜ ᱠᱚᱣᱟ ᱟᱨᱠᱤ, ᱡᱟᱦᱟᱸᱭ ᱠᱚ ᱞᱟᱹᱭᱟ ᱤᱭᱩᱴᱤᱭᱩᱵᱟᱨ ᱨᱮ ᱵᱩᱫᱽᱫᱷᱤᱡᱤᱵᱤ, ᱚᱱᱠᱟ ᱜᱨᱟᱥ ᱨᱩᱴ ᱨᱮ ᱫᱚ ᱵᱟᱠᱚ ᱜᱟᱞᱢᱟᱨᱟᱣᱟ, ᱟᱛᱳ ᱨᱮ ᱵᱟᱠᱚ ᱜᱟᱞᱢᱟᱨᱟᱣᱟ᱾ ᱩᱱᱠᱩ ᱫᱚ ᱪᱮᱫ ᱠᱚ ᱞᱟᱹᱭᱟ, ᱢᱟᱱᱮ ᱟᱹᱰᱤ ᱵᱷᱟᱵᱽᱱᱟ ᱠᱚ ᱟᱹᱭᱠᱟᱹᱣᱟ᱾ ᱤᱧ ᱢᱟ ᱟᱹᱰᱤᱧ ᱵᱷᱟᱵᱽᱱᱟᱜᱼᱟ᱾ ᱞᱟᱹᱭ ᱫᱟᱠᱚ ᱟᱵᱚ ᱚᱱᱟ ᱦᱟᱺᱰᱤ ᱯᱟᱹᱣᱨᱟᱹ ᱫᱚᱯᱮ, ᱦᱟᱺᱰᱤ ᱫᱚᱯᱮ ᱵᱚᱱᱫᱚᱭᱮᱫᱟ, ᱫᱷᱚᱨᱚᱢ ᱦᱟᱺᱰᱤ ᱫᱚ, ᱟᱨ ᱯᱟᱹᱣᱨᱟᱹ ᱠᱷᱟᱱ ᱫᱚ ᱵᱟᱯᱮ ᱵᱚᱱᱫᱚᱭᱮᱫᱟ᱾ ᱟᱪᱪᱷᱟ, ᱥᱚᱢᱟᱡᱽ ᱨᱮᱫᱚ ᱚᱠᱟᱴᱟᱜ ᱢᱮᱱᱟᱜ ᱛᱟᱵᱚᱱᱟ? ᱫᱷᱚᱨᱚᱢ ᱦᱟᱺᱰᱤ, ᱚᱱᱟ ᱫᱚ ᱥᱚᱢᱟᱡᱽ ᱠᱟᱱᱟ᱾ ᱯᱟᱹᱣᱨᱟᱹ ᱫᱚ ᱟᱵᱜᱟᱨᱤ ᱫᱚᱯᱛᱚᱨ ᱨᱮ ᱪᱤᱴᱷᱤᱢ ᱮᱢᱟᱜ ᱠᱷᱟᱡ, ᱟᱹᱰᱤ ᱡᱟᱭᱜᱟ ᱨᱮ ᱢᱚᱦᱤᱞᱟ ᱥᱚᱢᱤᱛᱤ ᱫᱟᱞ ᱠᱟᱛᱮ ᱠᱚ ᱵᱚᱱᱫᱚ ᱠᱮᱫ ᱠᱚᱣᱟ᱾ ᱟᱵᱜᱟᱨᱤ ᱠᱚ ᱦᱤᱡᱩᱜ ᱠᱟᱱᱟ, ᱮᱭ ᱯᱟᱲᱮ ᱢᱚᱫ ᱠᱚ ᱪᱮᱫ ᱞᱟᱹᱭ ᱠᱚ ᱠᱷᱟᱱ ᱨᱮᱰᱮᱭᱟᱭ, ᱫᱟᱞ ᱨᱟᱹᱯᱩᱫ ᱦᱚᱴᱚ ᱠᱟᱜᱼᱟᱭ, ᱥᱚᱠᱛᱚ ᱠᱮᱥ ᱮᱢᱟᱭᱟᱭ᱾ ᱟᱹᱰᱤ ᱟᱛᱳ ᱨᱮ ᱵᱚᱱᱫᱚᱜ ᱠᱟᱱᱟ᱾ ᱚᱱᱟ ᱫᱚ ᱥᱚᱨᱠᱟᱨ ᱠᱚ, ᱟᱵᱚ ᱵᱚ ᱞᱟᱲᱟᱜ ᱠᱟᱱᱟ, ᱡᱟᱦᱟᱸ ᱠᱚᱨᱮ ᱠᱚ ᱞᱟᱲᱟᱜ ᱠᱟᱱᱟ, ᱟᱵᱚᱨᱮᱱ ᱥᱚᱝᱜᱚᱴᱷᱚᱱ ᱵᱟᱝ ᱠᱚ, ᱡᱟᱦᱟᱸᱭ ᱠᱚ ᱵᱚᱱᱫᱚᱭ ᱫᱟᱠᱚ᱾ ᱢᱮᱱᱠᱷᱟᱱ ᱫᱷᱚᱨᱚᱢ ᱨᱮᱱᱟᱜ ᱡᱟᱦᱟᱸ ᱥᱟᱢᱟᱡᱤᱠ ᱯᱚᱨᱚᱢᱯᱚᱨᱟ ᱛᱮ ᱡᱟᱦᱟᱸ ᱱᱮᱥᱟ ᱦᱮᱡ ᱟᱠᱟᱱᱟ, ᱚᱱᱟ ᱫᱚ ᱥᱚᱢᱟᱡᱽ ᱦᱚᱲ ᱵᱟᱭ ᱵᱚᱱᱫᱚ ᱞᱮᱠᱷᱟᱱ ᱚᱱᱟ ᱵᱚᱱᱫᱚᱜᱼᱟ? ᱦᱮᱸ? ᱵᱟᱯᱞᱟ ᱨᱮ 30 ᱴᱩᱠᱩᱡ ᱦᱟᱺᱰᱤ ᱠᱚ ᱫᱚᱦᱚ ᱠᱟᱫᱟ ᱠᱚ, ᱢᱮᱱᱫᱟ, "ᱮᱴᱟ ᱟᱢᱟᱫᱮᱨ ᱥᱚᱢᱟᱡᱮᱨ ᱵᱚᱴᱮ᱾" ᱯᱩᱞᱤᱥ ᱮ ᱨᱮᱯ ᱫᱟᱲᱮᱭᱟᱢᱟ, ᱠᱮᱥ ᱫᱟᱲᱮᱭᱟᱢᱟ? ᱛᱟᱦᱞᱮ ᱱᱚᱜᱼᱚ ᱱᱟ ᱥᱚᱢᱟᱡᱽ ᱨᱮᱱᱟᱜ ᱵᱟᱹᱲᱤᱡ ᱡᱤᱱᱤᱥ ᱫᱚ ᱟᱵᱚ ᱥᱚᱢᱟᱡᱽ ᱡᱩᱫᱤ ᱵᱟᱭ ᱥᱟᱦᱟ, ᱮᱴᱟᱜ ᱦᱚᱲ ᱠᱚ ᱥᱟᱦᱟ ᱫᱟᱲᱮᱭᱟᱜᱼᱟ? ᱟᱨ ᱛᱟᱦᱞᱮ ᱛᱮᱦᱤᱧ ᱫᱷᱚᱨᱚᱢ ᱧᱩᱛᱩᱢ ᱟᱵᱚᱣᱟᱜ ᱦᱟᱺᱰᱤ, ᱡᱟᱦᱟᱸ ᱫᱚ ᱚᱱᱟ ᱯᱚᱴᱚᱢ ᱨᱮ ᱛᱟᱦᱮᱸ ᱠᱟᱱᱟ, ᱛᱮᱦᱤᱧ ᱚᱱᱟ ᱴᱩᱠᱩᱡ ᱨᱮ ᱦᱟᱴ ᱵᱟᱡᱟᱨ ᱨᱮ ᱟᱹᱠᱷᱨᱤᱧᱚᱜ ᱠᱟᱱᱟ᱾ ᱛᱟᱦᱞᱮ ᱫᱷᱚᱨᱚᱢ ᱦᱟᱺᱰᱤ ᱪᱮᱫᱟᱜ ᱮᱢ ᱟᱹᱠᱷᱨᱤᱧ ᱮᱫᱟ? ᱟᱹᱠᱷᱨᱤᱧ ᱮᱫᱟ ᱠᱚ ᱥᱮ ᱵᱟᱝ? ᱟᱪᱪᱷᱟ, ᱦᱟᱺᱰᱤ ᱠᱤ ᱵᱷᱟᱞᱤ ᱡᱤᱱᱤᱥ ᱠᱟᱱᱟ? ᱛᱟᱦᱞᱮ ᱛᱚ ᱵᱷᱟᱨᱚᱛ ᱥᱚᱨᱠᱟᱨ ᱟᱨᱚ ᱠᱤᱪᱷᱩ ᱚᱱᱟ ᱢᱤᱫᱴᱟᱝ ᱚᱱᱟ ᱯᱨᱚᱯᱷᱮᱥᱟᱨ ᱠᱚ ᱚᱠᱚᱭ ᱠᱚᱠᱚ ᱨᱤᱥᱟᱨᱪ ᱮᱫᱟ, ᱦᱟᱺᱰᱤ ᱨᱮᱫᱚ ᱠᱚ ᱢᱮᱱᱫᱟ ᱵᱤᱨᱟᱴ ᱠᱤᱪᱷᱩ ᱢᱮᱱᱟᱜᱼᱟ᱾ ᱛᱟᱦᱞᱮ ᱵᱟᱵᱲᱮ ᱠᱚᱫᱚ ᱪᱮᱫᱟᱜ ᱵᱟᱠᱚ ᱧᱩᱭᱮᱫᱟ? ᱪᱮᱫᱟᱜ ᱥᱟᱭᱮᱱᱴᱤᱥᱴ ᱚᱱᱟ ᱵᱟᱠᱚ, ᱚᱱᱟ ᱦᱩ ᱪᱮᱫᱟᱜ ᱚᱱᱟ ᱤᱭᱟᱹ ᱵᱟᱭ ᱨᱮᱠᱚᱢᱮᱱᱰᱮᱰ ᱵᱟᱭ ᱮᱢᱟᱜ ᱠᱟᱱᱟ? ᱦᱮᱸ? ᱦᱟᱺᱰᱤ ᱠᱚ ᱚᱲᱟᱜ ᱚᱲᱟᱜ ᱫᱚᱦᱚ ᱦᱚᱪᱚ ᱠᱮᱠᱚᱣᱟ ᱜᱚᱴᱟ ᱵᱷᱟᱨᱚᱛ ᱫᱤᱥᱚᱢ ᱨᱮ, ᱵᱤᱫᱮᱥ ᱨᱮ, ᱟᱨ ᱚᱱᱟ ᱜᱮᱠᱚ ᱧᱩ ᱠᱮᱭᱟ᱾ ᱚᱱᱟ ᱨᱮᱜᱮ ᱯᱩᱨᱟᱹ ᱯᱨᱳᱴᱤᱱ ᱢᱮᱱᱟᱜᱼᱟ, ᱚᱱᱟ ᱨᱮᱜᱮ ᱵᱷᱤᱴᱟᱢᱤᱱ ᱢᱮᱱᱟᱜᱼᱟ, ᱫᱚᱢᱮ ᱱᱤᱭᱩᱴᱨᱤᱥᱤᱭᱟᱱ ᱢᱮᱱᱟᱜᱼᱟ᱾ ᱛᱟᱦᱞᱮ ᱪᱮᱫ ᱞᱟᱹᱜᱤᱫ ᱫᱟᱠᱟ ᱩᱛᱩ ᱦᱟᱱᱟ ᱱᱚᱣᱟ ᱫᱚ ᱡᱚᱢ ᱮᱢ ᱥᱟᱡᱮᱥᱚᱱ ᱮᱫᱟ? ᱰᱟᱠᱛᱟᱨ ᱠᱚ ᱚᱱᱟ ᱜᱮᱛᱚ ᱮᱰᱵᱷᱟᱭᱤᱥ ᱠᱚ ᱮᱢ ᱠᱮᱠᱚᱣᱟ, ᱟᱯᱱᱟᱨᱟ ᱦᱮᱲᱤᱭᱟ ᱠᱷᱟᱵᱮᱱ᱾ ᱮᱢ ᱮᱫᱟ ᱠᱚ᱾ ᱱᱩᱠᱩ ᱯᱨᱚᱯᱷᱮᱥᱟᱨ ᱠᱚᱦᱚᱸ ᱠᱚ ᱵᱮᱢᱟᱱ ᱜᱮᱭᱟ, ᱢᱟᱱᱮ ᱥᱟᱱᱛᱟᱲ ᱥᱚᱢᱟᱡᱽ ᱪᱤᱠᱟ ᱠᱟᱛᱮ ᱪᱟᱵᱟᱜᱼᱟ, ᱥᱟᱞᱠᱷᱟᱱ ᱢᱩᱨᱢᱩᱭ ᱵᱤᱨᱳᱫᱷ ᱮᱫᱟ, ᱚᱱᱟ ᱮᱜᱮᱱᱥᱴ ᱨᱮ ᱱᱩᱠᱩ ᱦᱚᱸ ᱢᱮᱱᱟᱜ ᱠᱚᱣᱟ᱾ ᱱᱩᱠᱩ ᱫᱚ ᱚᱞ ᱯᱟᱲᱦᱟᱣ ᱦᱚᱲ ᱫᱚᱠᱚ ᱵᱟᱝ ᱠᱟᱱᱟ, ᱱᱩᱠᱩ ᱦᱚᱸ ᱵᱮᱢᱟᱱ ᱦᱚᱲ ᱠᱟᱱᱟ ᱠᱚ ᱯᱨᱚᱯᱷᱮᱥᱟᱨ ᱠᱚ᱾ ᱟᱯᱮ ᱤᱧ ᱞᱟᱹᱭ ᱟᱯᱮ ᱠᱟᱱᱟ, ᱟᱹᱛᱩ ᱫᱤᱥᱚᱢ ᱨᱮ ᱚᱱᱠᱟ ᱢᱮᱛᱟ ᱠᱚᱯᱮ᱾ ᱡᱩᱫᱤ ᱩᱱᱟᱹᱜ ᱜᱮ ᱦᱩᱭ ᱠᱚᱜᱼᱟ, ᱛᱟᱦᱞᱮ ᱦᱩ ᱵᱟᱭ ᱮᱢ ᱠᱮᱭᱟ? ᱦᱮᱸ, ᱢᱮᱰᱤᱥᱤᱱ ᱪᱮᱛᱟᱱ ᱨᱮ ᱩᱱᱤ ᱡᱚᱛᱚ ᱠᱤᱪᱷᱩᱭ ᱮᱢᱟᱜ ᱠᱟᱱᱟᱭ, ᱡᱟᱦᱟᱱᱟᱜ ᱡᱚᱢᱟᱜ ᱧᱩᱣᱟᱜ ᱪᱮᱛᱟᱱ ᱨᱮ ᱚᱱᱠᱟ ᱢᱮᱱᱟᱜᱼᱟ, ᱡᱚᱛᱚ ᱠᱤᱪᱷᱩ ᱠᱚᱨᱟᱣ ᱫᱟᱭ, ᱦᱟᱺᱰᱤ ᱪᱮᱛᱟᱱ ᱨᱮ ᱨᱤᱥᱟᱨᱪ ᱠᱟᱱᱟᱭ᱾ ᱟᱨᱮ, ᱥᱟᱱᱛᱟᱲ ᱥᱚᱢᱟᱡᱽ ᱦᱟᱺᱰᱤ ᱪᱮᱫ ᱠᱟᱨᱚᱱ ᱛᱮ ᱛᱤᱱᱟᱹᱜ ᱜᱟᱱ ᱛᱟᱭᱚᱢ ᱟᱠᱟᱱᱟ? ᱫᱤᱠᱩ ᱠᱚ ᱠᱤᱥᱟᱹᱬ ᱮᱱᱟ, ᱟᱵᱚ ᱵᱚ ᱨᱮᱸᱜᱮᱡ ᱮᱱᱟ, ᱚᱱᱟ ᱯᱟᱹᱣᱨᱟᱹ ᱦᱟᱺᱰᱤ ᱨᱮ ᱡᱚᱵᱮ ᱠᱷᱟᱹᱛᱤᱨ ᱚᱱᱟ ᱫᱚ ᱵᱟᱠᱚ ᱤᱭᱟᱹᱭᱮᱫᱟ᱾ ᱟᱯᱮ ᱱᱚᱜᱼᱚ ᱱᱩᱭ ᱡᱟᱦᱟᱸᱭ ᱠᱚ ᱟᱹᱠᱷᱨᱤᱧ ᱞᱮᱫᱮᱭᱟ, ᱩᱱᱨᱮᱱ ᱵᱟᱵᱟ ᱦᱚᱲ ᱫᱚ ᱜᱚᱡ ᱟᱠᱟᱱᱟᱭ, ᱩᱱᱠᱩ ᱡᱟᱦᱟᱸᱭ ᱯᱚᱨᱤᱵᱟᱨ ᱨᱮᱱ ᱱᱤᱛᱚᱜ ᱟᱡ ᱫᱟᱫᱟ ᱛᱟᱠᱚ ᱚᱠᱚᱭ ᱠᱚ ᱢᱮᱱᱟᱜ ᱠᱚ, ᱫᱚᱢᱮ ᱠᱚ ᱵᱩᱞ ᱠᱚᱜᱼᱟ᱾ ᱵᱩᱡᱽ ᱫᱟᱲᱮᱭᱟᱜ ᱠᱟᱱᱟ ᱯᱮ ᱛᱚ? ᱚᱱᱟ ᱞᱟᱡ ᱡᱟᱞᱟ ᱩᱱᱤ ᱪᱟᱞᱟᱣ ᱞᱮᱱᱟ, ᱠᱟᱹᱢᱤ ᱢᱮᱱᱛᱮ ᱠᱚ ᱦᱟᱱᱛᱮ ᱠᱚ ᱟᱹᱠᱷᱨᱤᱧ ᱠᱟᱫᱮᱭᱟ᱾ ᱚᱱᱟ ᱦᱚᱸ ᱴᱷᱤᱠ ᱜᱮᱭᱟ᱾ ᱟᱵᱚ ᱥᱚᱢᱟᱡᱽ ᱵᱟᱝ ᱵᱷᱟᱵᱽᱱᱟᱜ ᱠᱟᱱᱟ ᱡᱮ ᱢᱤᱫᱴᱮᱱ ᱠᱚ ᱟᱹᱠᱷᱨᱤᱧ ᱠᱮᱫᱮᱭᱟ, ᱜᱟᱯᱟ ᱫᱚ ᱟᱢ ᱠᱚ ᱟᱹᱠᱷᱨᱤᱧ ᱢᱮᱭᱟ᱾ ᱟᱨ ᱱᱚᱜᱼᱚ ᱱᱟ ᱠᱚᱨᱮ ᱟᱹᱫᱤᱵᱟᱹᱥᱤ ᱫᱚ ᱵᱤᱨ ᱜᱟᱡᱟᱲ ᱨᱮᱵᱚ ᱛᱟᱦᱮᱱᱟ, ᱜᱷᱩᱴᱩ ᱨᱮᱵᱚ ᱛᱟᱦᱮᱱᱟ, ᱯᱷᱟᱸᱠᱟ ᱨᱮᱵᱚ ᱛᱟᱦᱮᱱᱟ, ᱵᱟᱡᱟᱨ ᱠᱚᱨᱮ ᱛᱟᱦᱮᱸ ᱵᱟᱠᱚ ᱠᱩᱥᱤᱭᱟᱜᱼᱟ, ᱦᱮᱸ ᱥᱮ? ᱟᱫᱚ ᱵᱟᱠᱚ ᱠᱩᱥᱤᱭᱟᱜ ᱠᱷᱟᱡ ᱫᱚ ᱟᱵᱚ ᱡᱟᱦᱟᱸ ᱟᱹᱫᱤᱵᱟᱹᱥᱤ ᱡᱟᱦᱟᱸ ᱡᱟᱭᱜᱟ ᱵᱚ ᱫᱚᱠᱷᱚᱞ ᱟᱠᱟᱫᱟ, ᱚᱱᱟ ᱫᱚ ᱠᱤᱱᱛᱩ ᱞᱟᱛᱟᱨ ᱨᱮᱫᱚ ᱯᱩᱨᱟᱹ ᱮᱠᱫᱚᱢ ᱟᱠᱚᱨᱤᱠ ᱥᱚᱱᱟ ᱢᱮᱱᱟᱜᱼᱟ᱾ ᱢᱟᱱᱮ ᱮᱠᱫᱚᱢ ᱢᱟᱱᱮ ᱟᱹᱰᱤ ᱢᱟᱨᱟᱝ ᱢᱟᱱᱮ ᱥᱚᱢᱯᱚᱛᱛᱤ ᱢᱮᱱᱟᱜᱼᱟ᱾ ᱛᱚ ᱵᱷᱟᱨᱚᱛ ᱥᱚᱨᱠᱟᱨ ᱫᱚ ᱪᱮᱫ ᱵᱤᱫᱮᱥ ᱠᱷᱚᱡ ᱠᱚ ᱦᱤᱡᱩᱜᱼᱟ ᱠᱳᱢᱯᱟᱱᱤ ᱠᱚ, ᱵᱷᱟᱨᱚᱛ ᱥᱚᱨᱠᱟᱨᱮ ᱦᱚᱦᱚ ᱠᱚᱣᱟᱭ, ᱟᱨ 1 ᱵᱤᱜᱷᱟᱹ ᱨᱮᱜᱮ ᱟᱢ ᱫᱚ 5 ᱠᱳᱴᱤ ᱴᱟᱠᱟᱭ ᱮᱢᱟᱢᱟᱭ, ᱛᱚᱵᱮ ᱮᱢᱟᱢᱟ ᱟᱨ ᱟᱢᱟᱜ ᱡᱟᱭᱜᱟᱭ ᱠᱷᱚᱡ ᱩᱪᱷᱟᱹᱫ ᱢᱮᱭᱟ, ᱚᱛ ᱞᱟᱛᱟᱨ ᱨᱮᱱᱟᱜ ᱡᱤᱱᱤᱥᱮ ᱠᱚᱢᱲᱚᱭ ᱛᱟᱢᱟᱭ᱾ ᱟᱵᱚ ᱡᱩᱫᱤ ᱥᱚᱪᱮᱛᱚᱱ ᱵᱟᱵᱚ ᱛᱟᱦᱮᱱᱟ, ᱟᱵᱚ ᱢᱤᱫ ᱫᱤᱱ ᱦᱤᱞᱳᱜ ᱠᱚ ᱞᱟᱜᱟ ᱵᱚᱱᱟ᱾ ᱟᱞᱚᱢ ᱢᱚᱱᱮᱭᱟ ᱛᱮᱦᱮᱧ ᱦᱟᱱᱟ ᱟᱛᱳ ᱨᱮ ᱦᱩᱭ ᱠᱟᱱᱟ, ᱜᱟᱯᱟ ᱫᱚ ᱟᱢᱟᱜ ᱟᱛᱳ ᱨᱮ, ᱢᱮᱭᱟᱝ ᱫᱚ ᱤᱧᱟᱹᱜ ᱟᱛᱳ ᱨᱮ ᱦᱩᱭᱩᱜᱼᱟ᱾ ᱛᱮᱦᱮᱧ ᱡᱩᱫᱤ ᱵᱟᱵᱚ ᱡᱩᱢᱤᱫᱚᱜᱼᱟ, ᱱᱚᱣᱟ ᱠᱚ ᱵᱟᱧᱪᱟᱣ ᱨᱮᱱᱟᱜ ᱢᱤᱫᱴᱮᱱ ᱜᱮ ᱰᱟᱦᱟᱨ, ᱚᱱᱟ ᱫᱚ ᱦᱩᱭᱩᱜ ᱠᱟᱱᱟ ᱡᱩᱢᱤᱫ ᱫᱟᱲᱮ᱾ ᱡᱩᱢᱤᱫ ᱫᱚ ᱢᱮᱱᱟᱜᱼᱟ ᱟᱛᱳ ᱨᱮ, ᱟᱛᱳ ᱨᱮ ᱡᱩᱢᱤᱫ ᱞᱟᱹᱜᱤᱫ ᱫᱟᱭᱤᱛᱛᱚ ᱫᱚ ᱠᱤᱱᱛᱩ ᱟᱯᱮᱭᱟᱜ᱾ ᱱᱚᱣᱟ ᱠᱚ ᱠᱟᱛᱷᱟ ᱡᱩᱫᱤ ᱵᱟᱯᱮ ᱞᱟᱹᱭ ᱠᱚᱣᱟ, ᱦᱚᱲ ᱵᱤᱪᱟᱹᱨᱟᱭ ᱪᱤᱠᱟᱹᱛᱮ? ᱟᱫᱚ ᱢᱮᱱᱫᱟ, "ᱜᱚᱢᱠᱮ, ᱦᱚᱲ ᱜᱮ ᱵᱟᱠᱚ ᱡᱟᱣᱨᱟᱜᱼᱟ, ᱵᱟᱠᱚ ᱟᱸᱡᱚᱢᱟ᱾" ᱤᱧ ᱫᱚᱧ ᱢᱮᱛᱟ ᱠᱚᱣᱟ, ᱟᱯᱮ ᱫᱚ ᱤᱭᱟᱹᱭ ᱯᱮ, ᱡᱮᱭᱥᱮ ᱟᱵᱚᱨᱮᱱ ᱢᱤᱫᱴᱮᱱ ᱵᱞᱚᱠ ᱯᱨᱮᱥᱤᱰᱮᱱᱴ ᱡᱟᱦᱟᱸᱭ ᱜᱮ ᱢᱮᱱᱟᱭᱟ, ᱥᱮᱸᱜᱮᱞ ᱠᱚᱨᱢᱤ ᱠᱚ ᱱᱚᱜᱼᱚᱭ ᱟᱯᱮ ᱯᱮ ᱦᱮᱡ ᱟᱠᱟᱱᱟ, ᱴᱷᱤᱠ, ᱟᱯᱮ 15-20 ᱡᱚᱱ ᱯᱮ ᱦᱮᱡ ᱟᱠᱟᱱᱟ᱾ ᱛᱚ 20 ᱡᱚᱱ ᱜᱮ ᱟᱯᱮ ᱫᱚ ᱡᱟᱦᱟᱸ ᱢᱤᱫ ᱟᱛᱳ ᱠᱷᱚᱡ ᱡᱩᱫᱤ ᱵᱟᱯᱮ ᱦᱮᱡ ᱠᱟᱱᱟ, ᱟᱞᱟᱜᱽ ᱟᱞᱟᱜᱽ ᱟᱛᱳ ᱯᱮ ᱦᱮᱡ ᱠᱟᱱᱟ, ᱵᱟ ᱢᱤᱫ ᱟᱛᱳ ᱨᱮ ᱵᱟᱨ ᱯᱮ ᱦᱚᱲ ᱢᱮᱱᱟᱜ ᱯᱮᱭᱟ, ᱮᱥᱰᱤᱳ ᱢᱟᱭᱤᱠ ᱯᱟᱨᱢᱤᱥᱚᱱ ᱦᱟᱛᱟᱣ ᱯᱮ᱾ ᱮᱥᱰᱤᱳ ᱢᱟᱭᱤᱠ ᱯᱟᱨᱢᱤᱥᱚᱱ ᱦᱟᱛᱟᱣ ᱯᱮ, ᱱᱚᱰᱮ ᱟᱞᱮ ᱥᱮᱸᱜᱮᱞ ᱥᱚᱵᱷᱟ ᱞᱮ ᱠᱚᱨᱟᱣᱟ᱾ ᱟᱨ ᱯᱩᱨᱟᱹ ᱢᱟᱭᱤᱠ ᱯᱟᱨᱢᱤᱥᱚᱱ ᱦᱟᱛᱟᱣ ᱠᱟᱛᱮ ᱯᱩᱨᱟᱹ ᱢᱟᱭᱤᱠ ᱴᱟᱸᱜᱟᱣ ᱠᱟᱜ ᱯᱮ ᱟᱨ ᱟᱵᱚ ᱵᱷᱟᱥᱚᱱ ᱯᱮ᱾ ᱟᱢᱟᱜ ᱵᱤᱪᱟᱹᱨ ᱦᱚᱲ ᱠᱚ ᱟᱸᱡᱚᱢᱟ᱾ 100 ᱡᱚᱱ ᱠᱚ ᱟᱸᱡᱚᱢ ᱞᱮᱠᱷᱟᱱ, ᱠᱟᱛᱷᱟᱧ ᱮᱢᱟ ᱯᱮ ᱠᱟᱱᱟ, 10 ᱡᱚᱱ ᱟᱯᱮ ᱠᱚ ᱜᱚᱲᱚ ᱟᱯᱮ ᱜᱮᱭᱟ᱾ ᱜᱚᱲᱚ ᱠᱚ ᱥᱮ ᱵᱟᱝ? ᱪᱮᱫ ᱯᱮ ᱞᱟᱹᱭ ᱫᱟ? ᱟᱯᱮ ᱱᱚᱝᱠᱟ ᱜᱮ ᱢᱚᱬᱮ ᱦᱚᱲ ᱫᱩᱲᱩᱵ ᱠᱟᱠᱚ ᱯᱮ, ᱱᱤᱡᱮᱨᱮᱱ ᱮᱨᱟ ᱩᱨᱩ ᱜᱤᱫᱟᱹᱨ ᱯᱤᱫᱟᱹᱨ 10 ᱡᱚᱱ ᱫᱩᱲᱩᱵ ᱠᱟᱭ ᱢᱟ, ᱱᱚᱰᱮ ᱠᱚ ᱱᱮᱛᱟ ᱤᱫᱤ ᱢᱟ, ᱵᱷᱟᱥᱚᱱ ᱪᱮᱫ ᱩᱱᱠᱩ ᱠᱚ ᱟᱸᱡᱚᱢ ᱢᱟ, ᱢᱟᱹᱡᱷᱤ ᱦᱟᱲᱟᱢ ᱟᱸᱡᱚᱢ ᱢᱟ, ᱥᱮᱸᱜᱮᱞ ᱪᱮᱫ ᱮ ᱞᱟᱹᱭ ᱠᱟᱱᱟ, ᱥᱟᱞᱠᱷᱟᱱ ᱢᱩᱨᱢᱩ ᱪᱮᱫ ᱮ ᱞᱟᱹᱭ ᱠᱟᱱᱟ, ᱩᱱᱠᱩᱣᱟᱜ ᱞᱩᱛᱩᱨ ᱨᱮ ᱪᱟᱞᱟᱣ ᱞᱮᱱᱠᱷᱟᱱ ᱵᱤᱪᱟᱹᱨ ᱠᱚ ᱮᱦᱚᱵᱟ᱾ ᱟᱨ ᱵᱤᱪᱟᱹᱨ ᱵᱤᱪᱟᱹᱨ ᱛᱮ ᱫᱤᱱᱟᱹᱢᱮᱢ ᱢᱮᱛᱟᱭ ᱠᱷᱟᱡ, ᱢᱤᱫᱴᱟᱝ ᱵᱷᱩᱛᱩᱲ ᱵᱷᱤᱱᱴᱤ ᱦᱚᱸ ᱡᱩᱫᱤ ᱫᱤᱱᱟᱹᱢᱮᱢ ᱜᱷᱟᱥᱟᱣᱟ, ᱞᱟᱥᱮᱨᱚᱜᱼᱟ᱾ ᱦᱮᱸ ᱥᱮ? ᱞᱟᱥᱮᱨᱚᱜ ᱠᱟᱱᱟ ᱥᱮ ᱵᱟᱝ? ᱟᱨ ᱵᱷᱤᱱᱴᱤ ᱫᱚ ᱢᱤᱫ ᱥᱮᱫ ᱜᱮᱜᱮᱫ ᱟᱨ ᱢᱤᱫ ᱥᱮᱫ ᱫᱚ ᱪᱤᱠᱟ ᱜᱮᱭᱟ? ᱥᱟᱢᱟᱜᱟ ᱠᱚ ᱥᱮ? ᱛᱚᱵᱮ ᱥᱤᱢ ᱠᱚᱵᱚ ᱜᱚᱡ ᱠᱚᱣᱟ, ᱚᱱᱟ ᱜᱮᱫ ᱥᱮᱫ ᱵᱟᱭ ᱜᱟᱱᱚᱜ ᱠᱷᱟᱱ ᱱᱚᱛᱮ ᱛᱮᱢ ᱠᱩᱴᱟᱹᱢ ᱠᱮᱫ ᱜᱮ᱾ ᱴᱷᱤᱠ ᱜᱮᱭᱟ? ᱥᱩᱱᱫᱚᱨᱮ ᱜᱮᱫ ᱜᱮᱭᱟ, ᱠᱟᱨᱚᱱ ᱡᱚᱢᱟᱭ᱾ ᱛᱚ ᱟᱹᱫᱤᱵᱟᱹᱥᱤ ᱥᱚᱢᱟᱡᱽ ᱦᱚᱸ ᱧᱮᱞ ᱯᱮ, ᱱᱚᱝᱠᱟ ᱛᱮ ᱡᱩᱫᱤ ᱵᱟᱭ ᱵᱩᱡᱷᱟᱹᱣᱟ, ᱦᱟᱱᱠᱟ ᱛᱮᱫᱚ ᱱᱟᱦᱟᱜ ᱜᱟᱱᱚᱜ ᱜᱮᱭᱟ᱾ ᱞᱮᱠᱤᱱ ᱟᱵᱚ ᱠᱟᱹᱢᱤ ᱛᱮ ᱞᱟᱜᱟᱜᱼᱟ᱾ ᱟᱵᱚ ᱡᱩᱫᱤ ᱵᱚ ᱤᱪᱪᱷᱟᱹᱭᱟ, ᱤᱧ ᱥᱚᱢᱟᱡᱽ ᱤᱧ ᱥᱩᱫᱷᱟᱹᱨᱟ, ᱤᱧ ᱱᱚᱣᱟᱧ ᱠᱟᱹᱢᱤᱭᱟ, ᱤᱧᱟᱹᱜ ᱱᱚᱣᱟ ᱫᱟᱭᱤᱛᱛᱚ ᱠᱟᱱᱟ, ᱛᱟᱦᱞᱮ ᱦᱩᱭᱩᱜᱼᱟ᱾ ᱦᱩᱭᱩᱜᱼᱟ ᱥᱮ ᱵᱟᱝ ᱦᱩᱭᱩᱜᱼᱟ? ᱟᱯᱮ ᱯᱮ ᱪᱤᱱᱛᱟᱹᱭᱮᱫᱟ, ᱟᱨᱮ ᱦᱟᱱᱟ ᱦᱩᱭᱩᱜᱼᱟ, ᱱᱟᱣᱟ ᱦᱩᱭᱩᱜᱼᱟ, ᱪᱮᱫ ᱦᱩᱭᱩᱜᱼᱟ, ᱵᱟᱭ ᱦᱩᱭᱩᱜᱼᱟ, ᱟᱨᱮ ᱠᱟᱹᱢᱤ ᱢᱮ, ᱠᱟᱹᱢᱤ ᱨᱮ ᱪᱷᱩᱴᱟᱹᱜ ᱢᱮ᱾ ᱤᱧ ᱟᱯᱮ ᱱᱚᱰᱮᱧ ᱦᱮᱡ ᱠᱟᱱᱟ, ᱦᱚᱞᱟ ᱦᱟᱸᱰᱮᱧ ᱜᱟᱞᱢᱟᱨᱟᱣ ᱠᱮᱫᱟ, ᱤᱧ ᱢᱟ ᱱᱚᱜᱼᱚᱭ ᱥᱮᱸᱜᱮᱞ ᱯᱚᱱᱚᱛ ᱯᱟᱨᱜᱟᱱᱟ ᱠᱟᱹᱱᱟᱹᱧ, ᱟᱛᱳ ᱦᱟᱹᱵᱤᱡ ᱤᱧ ᱪᱟᱞᱟᱜᱼᱟ, ᱤᱧᱟᱹᱜ ᱵᱞᱚᱠ ᱨᱮ ᱠᱚᱭᱮᱠᱴᱤ ᱟᱛᱳᱧ ᱜᱟᱞᱢᱟᱨᱟᱣ ᱠᱟᱫᱟ, ᱵᱟᱸᱠᱩᱲᱟ 1 ᱠᱚᱨᱮ ᱦᱚᱸᱧ ᱜᱟᱞᱢᱟᱨᱟᱣ ᱠᱟᱫᱟ, ᱟᱹᱰᱤ ᱦᱚᱲ ᱠᱚ ᱡᱟᱣᱨᱟ ᱠᱚᱜᱼᱟ, ᱜᱟᱞᱢᱟᱨᱟᱣ ᱠᱚ ᱟᱸᱡᱚᱢᱟ, ᱜᱟᱞᱢᱟᱨᱟᱣ ᱠᱚ ᱟᱸᱡᱚᱢᱟ᱾ ᱢᱤᱫᱴᱮᱱ ᱟᱛᱳᱧ ᱪᱟᱞᱟᱣ ᱠᱟᱱᱟ, ᱜᱚᱜᱚ ᱦᱚᱲ ᱠᱚ ᱯᱩᱨᱟᱹ ᱠᱚ ᱡᱟᱣᱨᱟ ᱠᱟᱱᱟ, ᱩᱱᱠᱩᱧ ᱞᱟᱹᱭ ᱟᱠᱚ ᱠᱟᱱᱟ, ᱦᱟᱺᱰᱤ ᱥᱚᱢᱵᱚᱱᱫᱷᱮᱧ ᱰᱤᱥᱠᱟᱥ ᱟᱠᱚ ᱠᱟᱱᱟ, ᱱᱚᱜᱼᱚᱭ ᱡᱮ ᱦᱟᱺᱰᱤ ᱛᱮᱦᱮᱧ ᱥᱚᱢᱟᱡᱽ ᱨᱮᱱᱟᱜ ᱯᱩᱨᱟᱹᱭ ᱠᱷᱚᱛᱤᱭᱮᱫᱟᱭ᱾ ᱛᱮᱦᱮᱧ ᱡᱟᱦᱟᱸ ᱛᱤᱱᱟᱹᱜ ᱱᱚᱜᱼᱚᱭ ᱡᱮ ᱢᱟᱱᱮ ᱡᱟᱦᱟᱸ ᱟᱛᱳ ᱨᱮᱜᱮ ᱦᱟᱺᱰᱤ ᱠᱚ ᱛᱤᱠᱤᱭᱟ, ᱧᱮᱞ ᱯᱮ, 10 ᱵᱚᱪᱷᱚᱨ ᱠᱚ ᱛᱤᱠᱤ ᱠᱟᱱᱟ, ᱦᱟᱺᱰᱤ ᱛᱤᱠᱤ ᱠᱟᱛᱮ, ᱯᱟᱹᱣᱨᱟᱹ ᱵᱮᱵᱽᱥᱟ ᱠᱟᱛᱮ, ᱪᱚᱞᱟᱭ ᱠᱟᱛᱮ ᱠᱚ ᱰᱮᱵᱷᱞᱚᱯ ᱫᱟᱲᱮ ᱠᱟᱫᱟ? ᱵᱟᱠᱚ ᱰᱮᱵᱷᱞᱚᱯ ᱫᱟᱲᱮ ᱠᱟᱫᱟ᱾ ᱪᱮᱫᱟᱜ ᱰᱮᱵᱷᱞᱚᱯ ᱵᱟᱝ ᱦᱩᱭᱩᱜ ᱠᱟᱱᱟ, ᱚᱱᱟ ᱨᱮᱱᱟᱜ ᱠᱟᱨᱚᱱ ᱤᱧ ᱞᱟᱹᱭ ᱯᱮ ᱠᱟᱱᱟ᱾ ᱤᱧ ᱢᱮᱛᱟ ᱠᱚᱣᱟᱹᱧ, ᱟᱯᱮ ᱡᱟᱦᱟᱸ ᱛᱤᱱᱟᱹᱜ ᱜᱮ ᱯᱟᱹᱣᱨᱟᱹ ᱛᱤᱠᱤ ᱯᱮ, ᱟᱯᱮ ᱫᱚ ᱵᱟᱯᱮ ᱦᱚᱲᱚᱜᱼᱟ᱾ ᱪᱮᱫᱟᱜ ᱵᱟᱯᱮ ᱦᱚᱲᱚᱜᱼᱟ? ᱚᱱᱟ ᱨᱮᱱᱟᱜ ᱠᱟᱨᱚᱱ ᱢᱮᱱᱟᱜᱼᱟ᱾ ᱤᱧ ᱦᱚᱸᱧ ᱯᱟᱹᱣᱨᱟᱹᱧ ᱤᱥᱤᱱᱮᱜᱼᱟ, ᱱᱩᱭ ᱦᱚᱸᱭ ᱤᱥᱤᱱᱮᱜᱼᱟ, ᱱᱩᱭ ᱦᱚᱸᱭ ᱤᱥᱤᱱᱮᱜᱼᱟ, ᱱᱩᱭ ᱦᱚᱸᱭ ᱤᱥᱤᱱᱮᱜᱼᱟ, ᱱᱩᱭ ᱦᱚᱸᱭ ᱤᱥᱤᱱᱮᱜᱼᱟ, ᱦᱮᱸ ᱥᱮ? ᱤᱧᱤᱡ ᱜᱤᱫᱽᱨᱟᱹ ᱦᱚᱸᱭ ᱪᱟᱞᱟᱣ ᱠᱟᱱᱟ ᱛᱮᱦᱮᱧ ᱵᱟᱦᱨᱮ ᱠᱟᱹᱢᱤ, ᱱᱩᱭ ᱨᱮᱱ ᱦᱚᱸ, ᱱᱩᱭ ᱦᱚᱸ, ᱱᱩᱭ ᱦᱚᱸ ᱠᱟᱹᱢᱤ ᱠᱟᱱᱟᱭ ᱥᱮ? ᱤᱧ ᱨᱮᱱ ᱦᱚᱸ 300 ᱴᱟᱠᱟᱭ ᱨᱳᱡᱽᱜᱟᱨ ᱠᱮᱫᱟ, ᱱᱩᱭ ᱨᱮᱱ ᱦᱚᱸ, ᱱᱩᱭ ᱨᱮᱱ ᱦᱚᱸ, ᱩᱱᱤ ᱨᱮᱱ ᱦᱚᱸ, ᱩᱱᱤ ᱨᱮᱱ ᱦᱚᱸ, ᱴᱷᱤᱠ ᱜᱮᱭᱟ? ᱟᱫᱚ ᱤᱧ ᱨᱮᱱ ᱜᱤᱫᱽᱨᱟᱹ ᱫᱚ ᱱᱩᱭ ᱴᱷᱮᱡ ᱯᱟᱹᱣᱨᱟᱹ ᱧᱩᱧᱩ ᱠᱟᱱᱟᱭ, ᱱᱩᱭ ᱨᱮᱱ ᱜᱤᱫᱽᱨᱟᱹ ᱫᱚ ᱱᱩᱭ ᱴᱷᱮᱡ ᱧᱩᱧᱩ ᱠᱟᱱᱟᱭ, ᱱᱩᱭ ᱨᱮᱱ ᱜᱤᱫᱽᱨᱟᱹ ᱫᱚ ᱦᱟᱹᱱᱤ ᱴᱷᱮᱡ ᱧᱩᱧᱩ ᱠᱟᱱᱟᱭ, ᱦᱟᱹᱱᱤ ᱨᱮᱱ ᱜᱤᱫᱽᱨᱟᱹ ᱫᱚ ᱦᱟᱹᱱᱤ ᱴᱷᱮᱡ, ᱩᱱᱤ ᱨᱮᱱ ᱜᱤᱫᱽᱨᱟᱹ ᱩᱱᱤ ᱴᱷᱮᱡ᱾ 100 ᱴᱟᱠᱟ ᱨᱮᱱᱟᱜ ᱯᱟᱹᱣᱨᱟᱹ, ᱢᱟᱱᱮ ᱤᱧ ᱨᱮᱱ ᱜᱤᱫᱽᱨᱟᱹ ᱡᱟᱦᱟᱸ 300 ᱴᱟᱠᱟᱭ ᱨᱳᱡᱽᱜᱟᱨ ᱠᱮᱫᱟᱭ, ᱦᱮᱸ, ᱱᱩᱭ ᱮᱢᱟ ᱫᱮᱭᱟ, ᱱᱩᱭ ᱠᱚ ᱮᱦᱚᱵ ᱠᱟᱛᱮ ᱚᱱᱟ ᱯᱚᱭᱥᱟ ᱮᱸᱰᱮ ᱜᱮ ᱵᱮᱞᱮᱱᱥ ᱫᱚ ᱟᱹᱪᱩᱨᱚᱜ ᱠᱟᱱᱟ᱾ ᱯᱟᱹᱣᱨᱟᱹ ᱯᱚᱭᱥᱟ ᱵᱟᱦᱨᱮ ᱠᱷᱚᱡ ᱫᱚ ᱵᱟᱝ ᱦᱤᱡᱩᱜ ᱠᱟᱱᱟ, ᱟᱹᱠᱷᱨᱤᱧ ᱠᱟᱛᱮ, ᱛᱮᱠᱮ ᱠᱟᱛᱮ ᱫᱚ᱾ ᱟᱫᱚ ᱟᱢ ᱫᱚ ᱡᱟᱦᱟᱸ ᱛᱤᱱᱟᱹᱜ ᱜᱤᱫᱽᱨᱟᱹᱭ ᱨᱳᱡᱽᱜᱟᱨ ᱟᱹᱜᱩᱣᱟᱫ ᱢᱮ, ᱤᱱᱟᱹᱜ ᱜᱮ ᱢᱮᱱᱟᱜᱼᱟ᱾ ᱚᱛᱷᱚᱪᱚ ᱪᱮᱫ ᱮᱢ ᱪᱤᱠᱟ ᱠᱮᱫᱟ? ᱜᱤᱫᱽᱨᱟᱹ ᱵᱩᱞ ᱠᱟᱛᱮ ᱦᱮᱡ ᱮᱱᱟᱭ, ᱟᱢᱮ ᱴᱷᱩᱠᱟᱹᱣ ᱢᱮᱭᱟᱭ, ᱟᱢᱮ ᱡᱷᱚᱜᱽᱲᱟ ᱢᱮᱭᱟᱭ, ᱢᱤᱫᱴᱮᱱ ᱯᱚᱨᱤᱵᱟᱨ ᱨᱮ ᱚᱥᱟᱱᱛᱤ, ᱟᱛᱳ ᱚᱲᱟᱜ ᱨᱮ ᱚᱥᱟᱱᱛᱤ, ᱟᱨ ᱩᱱᱤᱭᱟᱜ ᱦᱚᱲᱢᱚ ᱠᱷᱚᱭᱚᱜ ᱠᱟᱱᱟ, ᱩᱱᱤᱭᱟᱜ ᱯᱚᱭᱥᱟ ᱪᱟᱞᱟᱜ ᱠᱟᱱᱟ, ᱢᱤᱫᱴᱮᱱ ᱚᱥᱟᱱᱛᱤᱢ ᱟᱹᱜᱩ ᱠᱟᱜ ᱠᱟᱱᱟ᱾ ᱱᱚᱝᱠᱟ ᱛᱮᱫᱚ ᱵᱟᱢ ᱠᱤᱥᱟᱹᱬ ᱫᱟᱲᱮᱭᱟᱜᱼᱟ᱾ ᱟᱨ ᱛᱮᱦᱮᱧ ᱟᱢ ᱡᱟᱦᱟᱸ ᱯᱟᱹᱣᱨᱟᱹ ᱛᱤᱠᱤ ᱠᱟᱛᱮᱢ ᱟᱹᱠᱷᱨᱤᱧ ᱠᱟᱱᱟ, ᱮᱴᱟᱜ ᱦᱚᱲ ᱨᱮᱱ ᱜᱤᱫᱽᱨᱟᱹᱢ ᱧᱩ ᱦᱚᱪᱚᱭᱮᱫ ᱠᱚᱣᱟ, ᱢᱤᱫ ᱫᱤᱱ ᱦᱤᱞᱳᱜ ᱫᱚ ᱟᱢᱨᱮᱱ ᱜᱤᱫᱽᱨᱟᱹ ᱦᱚᱸ ᱮᱴᱟᱜ ᱥᱮᱫ ᱛᱮ ᱧᱩᱧᱩ ᱠᱟᱱᱟᱭ, ᱟᱢᱨᱮᱱ ᱜᱤᱫᱽᱨᱟᱹ ᱦᱚᱸᱠᱚ ᱧᱩ ᱵᱩᱞ ᱦᱚᱪᱚᱭᱟ᱾ ᱛᱮᱦᱮᱧ ᱫᱚ ᱦᱚᱲ ᱨᱮᱱ ᱜᱤᱫᱽᱨᱟᱹ ᱴᱟᱠᱟ ᱯᱚᱭᱥᱟᱭ ᱤᱠᱤᱨ ᱮᱫᱟ, ᱡᱟᱞᱟ ᱵᱟᱢ ᱵᱩᱡᱽ ᱮᱫᱟ, ᱜᱟᱯᱟ ᱫᱚ ᱟᱢᱨᱮᱱ ᱜᱤᱫᱽᱨᱟᱹᱭ ᱤᱠᱤᱨ ᱛᱟᱢᱟ᱾ ᱛᱚᱠᱷᱚᱱ ᱫᱚᱢ ᱞᱟᱹᱭᱟ, "ᱤᱧ ᱨᱮᱱ ᱜᱤᱫᱽᱨᱟᱹ ᱵᱟᱭ ᱵᱩᱡᱽ ᱮᱫᱟᱭ᱾" ᱩᱱᱤ ᱫᱚ ᱴᱷᱤᱠ ᱜᱮᱭᱟ, ᱟᱢ ᱢᱟᱲᱟᱝ ᱵᱩᱡᱽ ᱞᱮᱢ᱾ ᱴᱷᱤᱠ ᱥᱮ ᱵᱟᱝ? ᱩᱱᱤ ᱫᱚ ᱴᱷᱤᱠ ᱜᱮᱭᱟ, ᱟᱢ ᱴᱷᱤᱠᱚᱜ ᱢᱮ᱾ ᱟᱢ ᱫᱚᱢ ᱢᱮᱱᱫᱟ, "ᱟᱹᱰᱤ ᱯᱟᱹᱣᱨᱟᱹ, ᱥᱟᱥᱟᱝ ᱢᱚᱥᱞᱟ, ᱵᱩᱞᱩᱝ ᱥᱩᱱᱩᱢ ᱪᱟᱹᱞᱩᱜ ᱠᱟᱱ ᱛᱤᱧᱟᱹ, ᱜᱷᱚᱱᱴᱟ ᱪᱟᱞᱟᱜ ᱠᱟᱱ ᱛᱟᱢᱟ᱾" ᱟᱢᱨᱮᱱ ᱜᱤᱫᱽᱨᱟᱹ ᱜᱮ ᱪᱟᱹᱞᱩᱭᱮᱫᱟ, ᱚᱱᱮ ᱡᱮ 300 ᱴᱟᱠᱟᱭ ᱨᱳᱡᱽᱜᱟᱨ ᱮᱫᱟ, ᱚᱱᱟ ᱛᱮᱜᱮᱢ ᱥᱩᱱᱩᱢ ᱵᱩᱞᱩᱝᱚᱜ ᱠᱟᱱᱟ᱾ ᱟᱨ ᱮᱴᱟᱜ ᱡᱤᱱᱤᱥᱮᱢ ᱠᱷᱟᱣᱟᱣᱮ ᱠᱟᱱᱟ, ᱢᱟᱱᱮ ᱟᱢᱨᱮᱱ ᱜᱤᱫᱽᱨᱟᱹ ᱜᱮᱢ ᱵᱟᱹᱲᱤᱡᱮ ᱠᱟᱱᱟ᱾ ᱟᱢᱨᱮᱱ ᱠᱟᱠᱟᱢ ᱧᱩ ᱦᱚᱪᱚᱭᱮ ᱠᱟᱱᱟ, ᱟᱢᱨᱮᱱ ᱵᱷᱟᱭᱯᱳᱢ ᱧᱩ ᱦᱚᱪᱚᱭᱮ ᱠᱟᱱᱟ, ᱟᱢᱨᱮᱱ ᱦᱟᱹᱱᱤᱢ ᱠᱚᱨᱟᱣ ᱮᱫᱟ᱾ ᱚᱠᱚᱭ? ᱱᱟ ᱟᱭᱳ ᱦᱚᱲ᱾ ᱟᱨ ᱱᱮᱛᱟᱨ ᱟᱞᱮ ᱠᱚᱨᱮ ᱫᱚ ᱤᱥ ᱯᱟᱹᱣᱨᱟᱹ, 24 ᱜᱷᱚᱱᱴᱟ ᱨᱮᱱᱟᱜ ᱯᱟᱹᱣᱨᱟᱹ᱾ ᱚᱱᱟ ᱠᱚ ᱧᱩᱭᱮᱫᱟ, ᱰᱚᱰᱟ ᱵᱚᱦᱚᱜᱚᱜ ᱠᱟᱱᱟ ᱠᱚ, ᱦᱩᱰᱤᱧ ᱦᱩᱰᱤᱧ ᱜᱤᱫᱽᱨᱟᱹ ᱛᱟᱠᱚ ᱜᱚᱡ ᱞᱚᱴᱚᱢᱚᱜ ᱠᱟᱱᱟ ᱠᱚ᱾ ᱵᱩᱡᱷᱟᱹᱣ ᱫᱟᱯᱮ? ᱛᱟᱦᱞᱮ ᱩᱱᱤ ᱟᱭᱳ ᱦᱚᱲ ᱡᱟᱦᱟᱸᱭ ᱯᱟᱹᱣᱨᱟᱹ ᱛᱤᱠᱤ ᱣᱟᱞᱟ, ᱩᱱᱤ ᱨᱮᱱ ᱡᱟᱦᱟᱸᱭ ᱢᱤᱫ ᱦᱚᱲᱮ ᱨᱟᱺᱰᱤ ᱦᱚᱪᱚ ᱠᱮᱫᱮᱭᱟ, ᱩᱱᱤ ᱨᱟᱺᱰᱤ ᱠᱷᱟᱱ ᱤᱧ ᱨᱮᱱ ᱵᱟᱵᱟ ᱦᱚᱲ ᱯᱟᱹᱣᱨᱟᱹ ᱛᱮᱯᱮ ᱧᱩ ᱦᱚᱪᱚ ᱠᱟᱫᱮ, ᱤᱧ ᱦᱚᱸ ᱫᱚᱢᱮᱧ ᱯᱟᱹᱣᱨᱟᱹᱭᱟ, ᱥᱤᱧ ᱧᱤᱫᱟᱹᱭ ᱯᱟᱹᱣᱨᱟᱹᱭᱟ ᱟᱨ ᱱᱩᱭ ᱨᱮᱱ ᱯᱟᱹᱣᱨᱟᱹᱭ ᱯᱷᱩᱴᱟᱹᱣᱟ᱾ ᱟᱡ ᱵᱟᱭ ᱮᱜᱮᱨᱮᱭᱟ, ᱵᱩᱡᱽ ᱜᱮ ᱵᱟᱢ ᱵᱩᱡᱟ ᱵᱮᱴᱟ ᱟᱡ ᱵᱟ, ᱟᱢ ᱫᱚ ᱵᱩᱡᱽ ᱜᱮ ᱵᱟᱢ ᱵᱩᱡᱟ ᱵᱤᱴᱤ ᱟᱡ ᱵᱟ, ᱫᱤᱱᱟᱹᱢ ᱜᱮ ᱯᱟᱹᱣᱨᱟᱹ ᱜᱮ ᱥᱟᱨᱟ ᱫᱤᱱ ᱜᱮ ᱧᱤᱨᱟᱜᱼᱟ᱾ ᱟᱨ ᱟᱡ ᱛᱮᱜᱮ ᱠᱟᱱᱟ, ᱵᱩᱫᱽᱫᱷᱤ ᱫᱚ ᱵᱟᱹᱱᱩᱜ ᱛᱟᱭᱟ ᱡᱮ ᱤᱧ ᱨᱮᱱ ᱵᱟᱵᱟ ᱦᱚᱲ ᱪᱮᱫᱟᱜ ᱧᱩ ᱜᱚᱫ ᱦᱚᱪᱚᱭᱟ᱾ ᱦᱩᱭᱩᱜ ᱠᱟᱱᱟ ᱥᱮ ᱵᱟᱝ? ᱦᱮᱸ? ᱟᱫᱚ ᱛᱮᱦᱮᱧ ᱠᱚ ᱚᱱᱟᱛᱮ ᱢᱟᱱᱮ ᱠᱤᱪᱷᱩ ᱤᱭᱩᱴᱤᱭᱩᱵᱟᱨ ᱠᱚ ᱢᱮᱱᱫᱟ ᱠᱚ ᱦᱟᱺᱰᱤ ᱯᱟᱹᱣᱨᱟᱹ ᱫᱚ ᱵᱟᱠᱚ ᱵᱤᱨᱳᱫ ᱠᱟᱱᱟ, ᱥᱚᱨᱠᱟᱨ ᱫᱚ ᱪᱟᱹᱞᱩ ᱠᱟᱱᱟ, ᱚᱱᱟ ᱫᱚ ᱵᱟᱯᱮ ᱵᱟᱫᱷᱟᱭ ᱠᱟᱱᱟ᱾ ᱦᱮᱸ ᱥᱮ? ᱟᱨᱮ ᱟᱢ ᱡᱩᱫᱤ ᱧᱩ ᱵᱟᱢ ᱪᱟᱞᱟᱜᱼᱟ, ᱥᱚᱨᱠᱟᱨᱟᱜ ᱫᱚᱠᱟᱱ ᱪᱟᱞᱟᱜᱼᱟ? ᱛᱟᱦᱞᱮ ᱫᱷᱚᱨᱚᱢ ᱧᱩᱛᱩᱢ ᱦᱟᱺᱰᱤ ᱥᱟᱦᱟ ᱞᱮᱢ, ᱚᱴᱳᱢᱮᱴᱤᱠ ᱵᱤᱪᱟᱹᱨ ᱞᱮᱠᱷᱟᱡ ᱵᱚ ᱟᱛᱳ ᱚᱲᱟᱜ ᱨᱮ ᱟᱹᱰᱤ ᱩᱛᱟᱹᱨ, ᱡᱮᱢᱚᱱ ᱤᱧᱟᱹᱜ ᱯᱟᱥᱮ ᱟᱛᱳ ᱨᱮ ᱢᱮᱱᱟᱜᱼᱟ, ᱮᱠᱫᱚᱢ ᱦᱟᱺᱰᱤ ᱯᱟᱹᱣᱨᱟᱹ ᱠᱚ ᱵᱚᱱᱫᱚ ᱟᱠᱟᱫᱟ, ᱮᱠᱫᱚᱢ ᱢᱟᱹᱡᱷᱤ ᱦᱟᱲᱟᱢ ᱚᱞ ᱯᱟᱲᱦᱟᱣ ᱢᱟᱹᱡᱷᱤ ᱠᱟᱱᱟᱭ᱾ ᱩᱱᱤ ᱯᱮᱨᱟ ᱴᱤᱪᱟᱨ ᱮ ᱛᱟᱦᱮᱸ ᱠᱟᱱᱟ, ᱨᱤᱴᱟᱭᱟᱨ ᱟᱠᱟᱱᱟᱭ, ᱮᱠᱫᱚᱢ ᱟᱭᱟᱜ ᱟᱛᱳ ᱨᱮ ᱦᱟᱺᱰᱤ ᱯᱟᱹᱣᱨᱟᱹᱭ ᱵᱚᱱᱫᱚ ᱦᱚᱪᱚ ᱠᱮᱫᱟ᱾ ᱡᱟᱦᱟᱸᱭ ᱜᱮ ᱦᱟᱺᱰᱤ ᱟᱹᱠᱷᱨᱤᱧᱟ, 10,000 ᱡᱩᱨᱤᱢᱟᱱᱟ, ᱯᱟᱹᱣᱨᱟᱹ ᱠᱟᱛᱮ ᱟᱹᱠᱷᱨᱤᱧ ᱵᱟᱢ ᱧᱟᱢᱟ᱾ ᱠᱷᱟᱹᱞᱤ ᱱᱟᱭᱠᱮ ᱛᱮᱫ ᱮ ᱧᱩᱭ ᱛᱟᱠᱚᱣᱟ᱾ ᱱᱟᱭᱠᱮ ᱢᱮᱱᱟ, "ᱟᱯᱮ ᱵᱚᱸᱜᱟ ᱴᱩᱠᱩ", ᱟᱫᱚ ᱩᱱᱤ ᱫᱚ ᱵᱟᱠᱚ ᱮᱞᱟᱣᱮᱭᱟ, ᱢᱮᱱᱟ, "ᱟᱯᱮ ᱵᱚᱸᱜᱟ ᱞᱟᱹᱜᱤᱫ", ᱢᱟᱱᱮ ᱵᱚᱸᱜᱟ ᱥᱚᱢᱚᱭ ᱛᱮᱫ ᱮ ᱢᱮᱱᱟ, "ᱛᱷᱚᱲᱟ ᱧᱩ ᱦᱚᱪᱚᱧ ᱯᱮ ᱟᱨᱠᱤ, ᱵᱟᱨ ᱠᱟᱯ ᱜᱟᱱ᱾" ᱢᱟᱹᱡᱷᱤ ᱯᱟᱹᱛᱤ, ᱢᱟᱹᱡᱷᱤ ᱠᱚ, ᱜᱚᱰᱮᱛ ᱠᱚ, ᱪᱤᱞᱤ ᱠᱚ ᱢᱮᱱᱟᱜ ᱠᱚᱣᱟ, ᱯᱟᱹᱣᱨᱟᱹ ᱵᱟᱠᱚ ᱧᱩᱭᱟ᱾ ᱟᱹᱰᱤ ᱵᱮᱥ ᱟᱛᱳ ᱠᱚ ᱪᱟᱹᱞᱩᱭᱮᱫᱟ᱾ ᱞᱮᱠᱤᱱ ᱛᱤᱦᱤᱧ ᱚᱱᱟ ᱫᱚ ᱟᱵᱚᱨᱮᱱ ᱥᱮᱸᱜᱮᱞ ᱢᱟᱹᱡᱷᱤ ᱫᱚᱭ ᱵᱟᱝ ᱠᱟᱱᱟ᱾ ᱛᱤᱦᱤᱧ ᱥᱟᱞᱠᱷᱟᱱ ᱢᱩᱨᱢᱩ ᱟᱭᱰᱤᱭᱳᱞᱚᱡᱤ, ᱚᱱᱟ ᱠᱚ ᱵᱤᱪᱟᱹᱨ ᱠᱟᱛᱮ ᱛᱤᱦᱤᱧ ᱚᱱᱟ ᱠᱟᱹᱢᱤ ᱦᱚᱨᱟ ᱠᱚ ᱮᱦᱚᱵ ᱟᱠᱟᱫᱟ᱾ ᱚᱱᱠᱟᱜᱮ ᱟᱹᱰᱤ ᱟᱛᱳ ᱨᱮ ᱛᱤᱦᱤᱧ ᱟᱵᱚᱣᱟᱜ ᱠᱟᱛᱷᱟ ᱠᱚ ᱮᱠᱥᱮᱯᱴ ᱮᱫᱟ᱾ ᱦᱳᱭ, ᱵᱮᱨᱮᱞ ᱫᱟᱜ ᱛᱮ ᱵᱚᱸᱜᱟ, ᱟᱯᱮ ᱱᱚᱣᱟ ᱟᱹᱰᱤ ᱩᱛᱟᱹᱨ ᱡᱟᱭᱜᱟ ᱨᱮ ᱦᱩᱭᱩᱜ ᱠᱟᱱᱟ, ᱜᱚᱴᱟ ᱦᱩᱭᱩᱜ ᱠᱟᱱᱟ, ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ᱾ ᱯᱩᱭᱞᱟᱹ ᱯᱩᱭᱞᱟᱹ ᱫᱚᱢᱮ ᱠᱚ ᱵᱤᱨᱳᱫᱮᱫ ᱛᱟᱦᱮᱸᱜᱼᱟ᱾ ᱥᱟᱞᱠᱷᱟᱱ ᱢᱩᱨᱢᱩ ᱞᱟᱹᱭ ᱠᱮᱫᱟᱭ, ᱟᱵᱚ ᱥᱮᱸᱜᱮᱞ ᱠᱷᱚᱱ ᱴᱨᱮᱱᱤᱝ ᱠᱮᱫ ᱵᱚᱱᱟᱭ, ᱟᱞᱮ ᱠᱚ ᱴᱨᱮᱱᱤᱝ ᱠᱮᱫ ᱞᱮᱭᱟ᱾ ᱫᱮᱠᱷᱚ, ᱡᱟᱦᱟᱸᱭ ᱵᱚᱸᱜᱟᱜ ᱥᱟᱱᱟᱭᱮ ᱠᱟᱱᱟ ᱵᱮᱨᱮᱞ ᱫᱟᱜ ᱛᱮ, ᱩᱱᱤ ᱫᱚ ᱵᱚᱸᱜᱟ ᱦᱚᱪᱚᱭ ᱢᱟ, ᱟᱞᱚ ᱯᱮ ᱟᱴᱚᱠᱮᱭᱟ᱾ ᱥᱚᱢᱟᱡᱽ ᱦᱚᱲ ᱴᱷᱮᱱ ᱚᱱᱟ ᱠᱚ ᱱᱮᱦᱚᱨᱚᱜ ᱠᱟᱱᱟ᱾ ᱟᱯᱮ ᱡᱟᱦᱟᱸᱭ ᱢᱟᱱᱮ ᱦᱟᱺᱰᱤ ᱛᱮ ᱵᱚᱸᱜᱟᱜ ᱥᱟᱱᱟᱭᱮᱫ ᱯᱮ, ᱵᱚᱸᱜᱟᱭ ᱯᱮ, ᱟᱞᱮ ᱫᱚ ᱵᱟᱞᱮ ᱚᱨ ᱦᱚᱪᱚᱭᱮᱫ ᱯᱮᱭᱟ, ᱞᱮᱠᱤᱱ ᱵᱤᱪᱟᱹᱨ ᱟᱯᱮ ᱵᱤᱪᱟᱹᱨ ᱯᱮ, ᱠᱟᱛᱷᱟ ᱵᱤᱪᱟᱹᱨ ᱯᱮ᱾ ᱠᱟᱨᱚᱱ ᱡᱟᱦᱟᱸᱭ ᱵᱟᱹᱦᱩ ᱧᱮᱞ ᱵᱚ ᱪᱟᱞᱟᱜ ᱠᱟᱱᱟ, ᱡᱟᱶᱟᱭ ᱧᱮᱞ ᱵᱚ ᱪᱟᱞᱟᱜ ᱠᱟᱱᱟ, ᱵᱟᱹᱦᱩ ᱧᱮᱞ ᱡᱩᱫᱤ ᱵᱚ ᱪᱟᱞᱟᱜᱼᱟ, ᱪᱮᱫ ᱵᱚ ᱞᱟᱹᱭᱫᱟ? ᱚᱠᱚᱭ ᱵᱚ ᱠᱩᱞᱤᱭᱮ ᱠᱟᱱᱟ, "ᱮ ᱵᱤᱴᱤ, ᱯᱟᱹᱣᱨᱟᱹ ᱛᱤᱠᱤᱢ ᱵᱟᱰᱟᱭᱟ? ᱦᱟᱺᱰᱤ ᱫᱚᱦᱚᱢ ᱵᱟᱰᱟᱭᱟ? ᱨᱟᱹᱱᱩ ᱨᱟᱱᱮᱢ ᱧᱮᱞ ᱩᱨᱩᱢ ᱟᱠᱟᱫᱟ?" ᱚᱱᱠᱟ ᱵᱚ ᱠᱩᱞᱤᱭᱮᱫ ᱠᱚᱣᱟ ᱥᱮ ᱵᱚ ᱢᱮᱱᱫᱟ, "ᱛᱤᱱᱟᱹᱜ ᱚᱞᱚᱜ ᱮᱢ ᱵᱟᱰᱟᱭᱟ?" ᱱᱤᱭᱟᱹ ᱡᱩᱜᱽ ᱨᱮ ᱪᱮᱫ ᱵᱚ ᱠᱩᱞᱤᱭᱮᱫ ᱠᱚᱣᱟ? ᱦᱮᱸ? ᱚᱞᱚᱜ ᱯᱟᱲᱦᱟᱣ ᱵᱚ ᱠᱩᱞᱤᱭᱮᱫ ᱠᱚᱣᱟ᱾ ᱟᱨ ᱡᱟᱢᱟᱭ ᱵᱟᱹᱵᱩ ᱠᱷᱟᱱ ᱢᱮᱱᱫᱟ, "ᱛᱤᱱᱟᱹᱜ ᱚᱞᱚᱜ ᱮ ᱵᱟᱰᱟᱭᱟ?" ᱩᱱᱤ ᱵᱚ ᱵᱟᱲᱟᱭ, ᱩᱱᱤ ᱵᱚ ᱠᱩᱞᱤᱭᱮ ᱠᱟᱱᱟ ᱡᱮ ᱦᱟᱺᱰᱤ ᱧᱩᱭᱟ ᱥᱮ ᱵᱟᱝ? ᱟᱵᱟᱨ ᱢᱚᱡᱟᱨ ᱵᱤᱥᱚᱭ ᱢᱮᱱᱟᱜᱼᱟ, ᱟᱯᱮ ᱯᱮ ᱞᱚᱠᱠᱷᱚ ᱠᱟᱛᱮ ᱯᱮ ᱧᱮᱞᱟ, ᱡᱟᱦᱟᱸᱭ ᱩᱱᱠᱩ ᱠᱚ ᱦᱟᱺᱰᱤ ᱠᱚ ᱵᱤᱨᱳᱫ ᱠᱟᱱᱟ, ᱡᱮ ᱱᱚᱜᱼᱚᱭ ᱪᱚᱰᱚᱨ ᱦᱟᱺᱰᱤ ᱛᱮ ᱡᱟᱦᱟᱸᱭ ᱵᱚᱦᱚᱜ ᱦᱟᱹᱥᱩᱭᱮᱫ ᱠᱚᱣᱟ, ᱩᱱᱠᱩ ᱟᱠᱚᱨᱮᱱ ᱠᱩᱲᱤ ᱠᱚ ᱡᱚᱠᱷᱚᱱ ᱠᱚ ᱡᱟᱶᱟᱭᱮᱫ ᱠᱚᱣᱟ, ᱛᱚᱠᱷᱚᱱ ᱫᱚᱠᱚ ᱞᱟᱹᱭᱫᱟ, "ᱵᱷᱟᱞᱮ ᱡᱟᱶᱟᱭ ᱪᱟᱹᱭ, ᱥᱤᱠᱠᱷᱤᱛᱚ ᱪᱟᱹᱭ, ᱤᱧ ᱫᱚᱧ ᱩᱢᱩᱠ ᱜᱮᱭᱟ, ᱤᱧ ᱩᱢᱩᱠ ᱥᱚᱝᱜᱚᱴᱷᱚᱱ ᱩᱢᱩᱠ ᱦᱚᱲ ᱠᱟᱹᱱᱟᱹᱧ, ᱮᱱᱠᱷᱟᱱ ᱥᱮᱱᱠᱷᱟᱱ ᱴᱷᱮᱡ ᱫᱚᱧ ᱯᱮᱲᱟᱜᱼᱟ", ᱨᱟᱭᱵᱟᱨᱤᱡ ᱮ ᱢᱮᱛᱟᱭ ᱠᱟᱱᱟ᱾ ᱦᱮᱸ ᱵᱚᱠᱟ ᱪᱳᱫᱟ, ᱟᱢ ᱫᱚ ᱡᱚᱠᱷᱚᱱ ᱚᱱᱟᱢ ᱯᱟᱸᱡᱟᱭᱮᱫ ᱠᱚᱣᱟ, ᱛᱟᱦᱞᱮ ᱦᱟᱺᱰᱤ ᱯᱟᱹᱣᱨᱟᱹ ᱫᱚ ᱪᱮᱫᱟᱜ ᱮᱢ ᱥᱟᱯᱳᱨᱴ ᱮᱫᱟ? ᱢᱟᱱᱮ ᱫᱚ ᱪᱮᱫ? ᱥᱚᱢᱟᱡᱽ ᱵᱮᱵᱚᱥᱛᱷᱟ ᱫᱚ ᱵᱩᱞ ᱮ ᱛᱟᱦᱮᱸ ᱦᱚᱪᱚ, ᱟᱛᱳ ᱦᱚᱲ ᱵᱩᱞ ᱠᱚ ᱛᱟᱦᱮᱸ ᱦᱚᱪᱚ, ᱤᱧ ᱫᱚ ᱯᱷᱟᱭᱫᱟᱧ ᱞᱩᱴᱟᱹᱣᱟ᱾ ᱱᱩᱠᱩ ᱢᱩᱨᱩᱠ ᱠᱚ ᱛᱟᱦᱮᱸ ᱞᱮᱱ ᱠᱷᱟᱡ, ᱱᱩᱠᱩ ᱵᱩᱞ ᱢᱟᱛᱟᱞ ᱨᱮᱠᱚ ᱛᱟᱦᱮᱸ ᱞᱮᱱ ᱠᱷᱟᱡ, ᱤᱧᱟᱹᱜ ᱯᱷᱟᱭᱫᱟ ᱦᱩᱭᱩᱜᱼᱟ, ᱤᱧᱤᱧ ᱠᱤᱥᱟᱹᱬᱚᱜᱼᱟ, ᱤᱧᱟᱹᱜ ᱥᱴᱮᱴᱟᱥ, ᱜᱟᱹᱲᱤ ᱵᱟᱹᱲᱤ ᱡᱚᱛᱚᱧ ᱵᱟᱜᱟᱣ ᱫᱟᱲᱮᱭᱟᱜᱼᱟ᱾ ᱟᱨ ᱡᱩᱫᱤ ᱠᱚ ᱥᱤᱠᱠᱷᱤᱛᱚᱜᱼᱟ ᱠᱚ, ᱤᱧ ᱥᱚᱸᱜᱮ ᱯᱟᱛᱛᱟ ᱛᱷᱟᱹᱞᱤ ᱨᱮᱱ ᱜᱤᱫᱽᱨᱟᱹ ᱜᱟᱯᱟ ᱱᱟᱦᱮᱞ ᱠᱚ ᱥᱤ ᱦᱚᱪᱚᱭᱟ᱾ ᱥᱤ ᱦᱚᱪᱚᱭᱟ ᱠᱚ ᱥᱮ ᱵᱟᱝ? ᱟᱠᱚ ᱠᱚ ᱠᱤᱥᱟᱹᱬ ᱞᱮᱱᱠᱷᱟᱱ, ᱤᱧ ᱨᱮᱱ ᱠᱚᱢᱡᱩᱨᱤ ᱞᱮᱱᱠᱷᱟᱱ, ᱱᱚᱜᱼᱚ ᱱᱚᱝᱠᱟ ᱦᱟᱞ ᱨᱮ ᱢᱮᱱᱟᱜᱼᱟ᱾ ᱛᱮᱦᱮᱧ ᱫᱚ ᱚᱱᱠᱟ ᱡᱚᱛᱚ ᱜᱮ, ᱢᱟᱱᱮ ᱪᱮᱫ, ᱩᱱᱠᱩ ᱦᱚᱸᱠᱚ ᱵᱩᱡᱽ ᱫᱟᱲᱮᱭᱟᱜ ᱠᱟᱱᱟ ᱥᱟᱞᱠᱷᱟᱱ ᱢᱩᱨᱢᱩ ᱴᱷᱤᱠᱮ ᱢᱮᱱᱫᱟ᱾